ᱡᱚᱦᱟᱨ ᱜᱮ ᱥᱟᱱᱟᱢ ᱠᱚ, ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱤᱱᱴᱟᱨᱵᱷᱤᱭᱩ ᱵᱷᱤᱰᱤᱭᱳ ᱨᱮ᱾ ᱛᱮᱦᱮᱧ ᱟᱹᱞᱤᱧ ᱥᱟᱞᱟᱜ ᱡᱟᱦᱟᱸᱭ ᱢᱮᱱᱟᱜ ᱠᱤᱱᱟ, ᱩᱱᱠᱤᱱ ᱫᱚ ᱡᱚᱛᱚ ᱦᱚᱲ ᱯᱟᱞᱮ ᱯᱮ ᱪᱤᱱᱦᱟᱹᱣ ᱟᱠᱟᱫ ᱠᱤᱱᱟ᱾ ᱥᱟᱱᱛᱟᱲᱤ ᱟᱨ ᱢᱩᱱᱰᱟᱨᱤ ᱟᱨ ᱦᱚ ᱥᱮᱨᱮᱧ ᱠᱚᱠᱤᱱ ᱞᱤᱨᱤᱠᱥ ᱟᱨ ᱥᱤᱝᱜᱟᱨ ᱠᱟᱱᱟ ᱠᱤᱱ᱾ ᱟᱨ ᱡᱟᱦᱟᱸ ᱠᱤ ᱨᱟᱯᱟᱨᱮ ᱨᱟᱯᱟᱨᱮ ᱥᱮᱨᱮᱧ ᱯᱮ ᱟᱸᱡᱚᱢ ᱟᱠᱟᱫᱼᱟ ᱡᱚᱛᱚ ᱦᱚᱲ ᱜᱮ ᱯᱟᱞᱮ᱾ ᱛᱚ ᱟᱹᱠᱤᱱ ᱫᱚ ᱚᱠᱚᱭ ᱟᱨ ᱚᱠᱚᱭ ᱦᱚᱸ ᱵᱟᱝ, ᱵᱚᱵᱤ ᱥᱤᱝ ᱟᱹᱠᱤᱱᱟᱜ ᱧᱩᱛᱩᱢ ᱫᱚ᱾ ᱱᱚᱣᱟ ᱡᱩᱣᱟᱹᱱ ᱡᱟᱞᱟ ᱟᱹᱰᱤ ᱜᱮ ᱦᱟᱢᱟᱞᱟ, ᱡᱤᱣᱤ ᱡᱩᱨᱤ ᱜᱟᱛᱮ ᱵᱟᱝᱠᱷᱟᱱ᱾ ᱪᱮᱦᱨᱟ ᱠᱩᱲᱤ ᱡᱟᱦᱟᱸᱭ ᱢᱮᱨᱮ ᱛᱟᱹᱠᱤᱡᱚᱜᱼᱟ, ᱢᱚᱱᱮ ᱩᱱᱤ ᱨᱮ ᱡᱷᱟᱹᱞᱤ ᱠᱟᱱ᱾ ᱡᱚᱦᱟᱨ ᱜᱮ, ᱟᱹᱞᱤᱧ ᱵᱚᱵᱤ ᱥᱤᱝ᱾ ᱟᱨ ᱚᱰᱚᱠ ᱠᱟᱛᱮ ᱟᱹᱞᱤᱧ ᱥᱟᱶ ᱴᱟᱭᱤᱢ ᱥᱯᱮᱱᱰ ᱵᱟᱠᱷᱨᱟ ᱟᱨ ᱟᱹᱠᱤᱱᱟᱜ ᱞᱟᱭᱤᱯᱷ ᱥᱴᱳᱨᱤ ᱞᱟᱹᱭ ᱵᱟᱠᱷᱨᱟ ᱠᱤᱱ ᱴᱟᱭᱤᱢ ᱠᱟᱹᱴᱤᱡ ᱠᱤᱱ ᱚᱰᱚᱠ ᱠᱟᱛᱮ ᱮᱢ ᱟᱠᱟᱫ ᱞᱤᱧᱟ᱾ ᱥᱳ ᱟᱹᱰᱤ ᱟᱹᱰᱤ ᱥᱟᱨᱦᱟᱣ ᱵᱚᱵᱤ ᱫᱟ᱾ ᱟᱨ ᱯᱳᱭᱞᱳ ᱨᱮ ᱥᱟᱹᱜᱩᱱ ᱫᱟᱨᱟᱢᱮᱫ ᱵᱤᱱᱟᱹᱧ ᱟᱹᱞᱤᱧᱟᱜ ᱪᱮᱱᱮᱞ ᱛᱮ᱾ ᱟᱨ ᱵᱚᱵᱤ ᱫᱟ, ᱟᱹᱵᱤᱱ ᱢᱟ ᱵᱮᱥᱤᱠᱟᱞᱤ ᱟᱹᱵᱤᱱᱟᱜ ᱡᱟᱦᱟᱸ ᱚᱲᱟᱜ ᱫᱚ ᱚᱠᱟᱨᱮ? ᱚᱲᱟᱜ ᱫᱚ ᱟᱞᱮ ᱫᱚ ᱰᱩᱠᱨᱟ ᱠᱷᱚᱡᱟᱜ ᱦᱟᱱᱛᱮ ᱵᱷᱤᱛᱤᱨ ᱥᱮᱱ 4 ᱠᱤᱞᱳᱢᱤᱴᱟᱨ ᱦᱩᱭᱩᱜᱼᱟ᱾ ᱟᱪᱪᱷᱟ, ᱟᱪᱪᱷᱟ᱾ ᱯᱚᱲᱟᱥᱵᱚᱱᱤ ᱟᱹᱛᱩ ᱛᱟᱞᱮ ᱫᱚ᱾ ᱟᱪᱪᱷᱟ, ᱟᱪᱪᱷᱟ᱾ ᱟᱨ ᱚᱲᱟᱜ ᱨᱮᱫᱚ ᱚᱠᱚᱭ ᱠᱚ ᱢᱮᱱᱟᱜ ᱠᱚᱣᱟ ᱯᱮ? ᱚᱲᱟᱜ ᱨᱮ ᱵᱟᱵᱟ, ᱟᱭᱳ, ᱛᱟᱯᱚᱨᱮ ᱯᱮ ᱵᱚᱭᱦᱟ ᱤᱧ ᱨᱮᱱ, ᱛᱟᱯᱚᱨᱮ ᱦᱤᱞᱤ, ᱦᱤᱞᱤ ᱨᱮᱱ ᱵᱟᱨᱭᱟ ᱜᱤᱫᱽᱨᱟᱹ, ᱠᱚᱲᱟ ᱜᱤᱫᱽᱨᱟᱹ, ᱵᱟᱹᱦᱩ, ᱛᱟᱯᱚᱨᱮ ᱵᱤᱴᱤ᱾ ᱟᱹᱵᱤᱱ? ᱦᱳᱭ᱾ ᱟᱪᱪᱷᱟ, ᱟᱪᱪᱷᱟ, ᱟᱹᱰᱤ ᱵᱮᱥ ᱠᱟᱛᱷᱟ᱾ ᱛᱚ ᱱᱚᱣᱟ ᱡᱟᱦᱟᱸ ᱤᱱᱰᱟᱥᱴᱨᱤ ᱛᱮ ᱡᱟᱨᱱᱤ, ᱛᱚ ᱚᱱᱟ ᱢᱟ ᱵᱟᱫ ᱠᱟᱛᱷᱟ ᱠᱟᱱᱟ᱾ ᱛᱚ ᱜᱤᱫᱽᱨᱟᱹ ᱡᱚᱠᱷᱚᱱ ᱟᱹᱵᱤᱱ ᱪᱮᱫ ᱞᱮᱠᱟ, ᱛᱤᱱᱟᱹᱜ ᱵᱚᱫᱢᱟᱥ ᱭᱟ ᱵᱮᱥ ᱵᱤᱱ ᱛᱟᱦᱮᱸ ᱞᱮᱱᱟ ᱚᱲᱟᱜ ᱨᱮ? ᱟᱨ ᱛᱤᱱᱟᱹᱜ ᱫᱷᱟᱹᱵᱤᱡ ᱯᱟᱲᱦᱟᱣ ᱠᱚ ᱚᱠᱟᱨᱮ ᱠᱷᱚᱱ ᱥᱴᱟᱨᱴ ᱞᱮᱱᱟ ᱟᱨ ᱚᱠᱟ ᱫᱷᱟᱹᱵᱤᱡ ᱵᱤᱱ ᱯᱟᱲᱦᱟᱣ ᱟᱠᱟᱱᱟ? ᱯᱟᱲᱦᱟᱣ ᱫᱚ ᱮᱠᱪᱩᱭᱮᱞᱤ ᱯᱷᱟᱥᱴ ᱠᱞᱟᱥ, 1 ᱠᱞᱟᱥ ᱠᱷᱚᱡ ᱜᱮ ᱟᱛᱳ ᱨᱮ᱾ ᱛᱟᱯᱚᱨᱮ ᱚᱱᱟ ᱯᱚᱨᱮ 6, 7 ᱠᱞᱟᱥ ᱟᱥᱨᱚᱢ ᱨᱮ, ᱟᱪᱪᱷᱟ᱾ ᱪᱚᱱᱫᱚᱱᱯᱩᱨ ᱟᱥᱨᱚᱢ ᱥᱠᱩᱞ ᱨᱮ᱾ ᱟᱪᱪᱷᱟ᱾ ᱛᱟᱯᱚᱨᱮ ᱦᱟᱭ ᱥᱠᱩᱞ ᱡᱷᱟᱲᱥᱚᱨ ᱵᱤᱫᱽᱫᱟᱯᱤᱴᱷᱚ, ᱟᱪᱪᱷᱟ᱾ ᱟᱞᱮ ᱜᱨᱟᱢ ᱯᱚᱧᱪᱟᱭᱮᱛ ᱡᱟᱦᱟᱸ ᱠᱷᱟᱱᱩᱣᱟ, ᱟᱪᱪᱷᱟ, ᱟᱪᱪᱷᱟ᱾ ᱚᱸᱰᱮ᱾ ᱟᱪᱪᱷᱟ᱾ ᱛᱟᱯᱚᱨᱮ ᱠᱚᱞᱮᱡᱽ ᱫᱚ +2 ᱟᱵᱚᱣᱟᱜ MPC college ᱨᱮ, MPC junior college. ᱟᱹᱵᱤᱱ ᱜᱤᱫᱽᱨᱟᱹ ᱡᱚᱠᱷᱟᱜ ᱪᱮᱫ ᱞᱮᱠᱟ ᱵᱤᱱ ᱛᱟᱦᱮᱸ ᱞᱮᱱᱟ? ᱜᱤᱫᱽᱨᱟᱹ ᱡᱚᱠᱷᱟ ᱦᱚᱸ ᱠᱟᱹᱴᱤᱡ ᱵᱚᱫᱢᱟᱥ᱾ ᱟᱪᱪᱷᱟ, ᱟᱪᱪᱷᱟ, ᱥᱮᱨᱮᱧ ᱫᱚ ᱜᱤᱫᱽᱨᱟᱹ ᱡᱚᱠᱷᱟᱜ ᱠᱷᱚᱱ ᱜᱮ ᱤᱱᱴᱟᱨᱮᱥᱴ ᱛᱟᱦᱮᱸ ᱞᱮᱱᱟ ᱥᱮ ᱪᱮᱫ ᱞᱮᱠᱟᱨᱮ ᱱᱚᱣᱟ ᱤᱱᱴᱟᱨᱮᱥᱴ ᱦᱮᱡ ᱮᱱᱟ ᱠᱤ ᱵᱟᱝᱟ ᱤᱧ ᱦᱚᱸ ᱞᱤᱨᱤᱠᱥ ᱤᱧ ᱚᱞᱟ? ᱟᱪᱪᱷᱟ, ᱟᱪᱪᱷᱟ᱾ ᱥᱮᱨᱮᱧᱟᱹᱧ? ᱟᱪᱪᱷᱟ, ᱥᱮ ᱟᱪᱪᱷᱟ᱾ ᱜᱤᱫᱽᱨᱟᱹ ᱠᱷᱚᱱ ᱥᱮᱨᱮᱧ ᱵᱤᱱ ᱪᱮᱫᱚᱜ ᱠᱟᱱ ᱛᱟᱦᱮᱸᱫ ᱥᱮ? ᱵᱟᱝᱟ, ᱵᱟᱝᱟ, ᱟᱨ ᱥᱮᱨᱮᱧ ᱫᱚ ᱛᱮᱦᱮᱧ ᱫᱷᱟᱹᱵᱤᱡ ᱵᱟᱹᱞᱤᱧ ᱪᱮᱫ ᱟᱠᱟᱫᱼᱟ᱾ ᱟᱹᱞᱤᱧ ᱛᱤᱥ ᱦᱚᱸ ᱦᱚᱯᱚᱱ ᱧᱚᱜ ᱞᱤᱧ ᱛᱟᱦᱮᱸ ᱞᱮᱱᱟ, ᱜᱤᱫᱽᱨᱟᱹ ᱧᱚᱜ ᱜᱮ᱾ ᱟᱫᱚ ᱤᱧ ᱵᱟᱵᱟ ᱟᱨ ᱤᱧ ᱢᱟ ᱢᱤᱫ ᱫᱤᱱ ᱢᱤᱫᱴᱤᱡ ᱯᱷᱤᱞᱢ ᱧᱮᱞ ᱠᱤᱱ ᱤᱫᱤ ᱞᱤᱫᱤᱧ ᱛᱟᱦᱮᱸᱱ, ᱦᱩᱰᱤᱧ ᱧᱚᱜ ᱜᱤᱧ ᱛᱟᱦᱮᱸ ᱞᱮᱱᱟ᱾ ᱟᱪᱪᱷᱟ᱾ ᱛᱟᱯᱚᱨᱮ ᱚᱱᱟ ᱯᱷᱤᱞᱢ ᱢᱤᱫᱴᱤᱡ ᱩᱲᱤᱭᱟ ᱯᱷᱤᱞᱢ ᱛᱟᱦᱮᱸ ᱞᱮᱱᱟ, ᱚᱱᱟ ᱯᱷᱤᱞᱢ ᱧᱩᱛᱩᱢ ᱫᱚ ᱵᱟᱹᱞᱤᱧ ᱴᱷᱤᱠᱟᱹᱭᱟ᱾ ᱟᱫᱚ ᱚᱸᱰᱮ ᱢᱤᱫᱴᱤᱡ ᱥᱮᱨᱮᱧ ᱛᱟᱦᱮᱸ ᱞᱮᱱᱟ, ᱯᱚᱫᱽᱢᱚ ᱯᱚᱛᱨᱚ ᱢᱩᱦᱚᱸᱴᱤ ᱛᱟᱨᱟ, ᱯᱚᱫᱽᱢᱚ ᱯᱚᱛᱨᱚ ᱢᱩᱦᱚᱸ, ᱱᱚᱝᱠᱟ ᱢᱤᱫᱴᱤᱡ ᱥᱮᱨᱮᱧ ᱛᱟᱦᱮᱸ ᱞᱮᱱᱟ᱾ ᱟᱫᱚ ᱛᱤᱨᱮ ᱚᱱᱟ ᱯᱷᱤᱞᱢ ᱪᱟᱵᱟᱭᱮᱱᱟ, ᱛᱟᱯᱚᱨᱮ ᱞᱤᱧ ᱦᱤᱡᱩᱜ ᱠᱟᱱᱟ, ᱱᱚᱛᱮ ᱨᱮ ᱤᱧ ᱵᱟᱵᱟ, ᱱᱚᱛᱮ ᱨᱮ ᱤᱧ ᱭᱳ ᱥᱟᱵ ᱟᱠᱟᱫᱤᱧᱟ᱾ ᱛᱟᱯᱚᱨᱮ ᱛᱟᱲᱟᱢ ᱛᱟᱲᱟᱢ ᱛᱮᱞᱮ ᱦᱤᱡᱩᱜ ᱠᱟᱱᱟᱞᱮ᱾ ᱛᱟᱯᱚᱨᱮ ᱦᱩᱯᱠᱟ ᱜᱮ ᱟᱹᱞᱤᱧ ᱞᱤᱧ ᱞᱟᱹᱭ ᱠᱮᱜᱼᱟ, ᱢᱟ ᱟᱹᱞᱤᱧ ᱫᱚ ᱦᱤᱨᱳ ᱞᱮᱠᱟᱞᱤᱧ ᱥᱮᱨᱮᱧ ᱫᱟᱲᱮᱭᱟᱜᱼᱟ᱾ ᱛᱟᱯᱚᱨᱮ ᱚᱱᱟ ᱥᱮᱨᱮᱧ ᱠᱟᱹᱴᱤᱡ ᱢᱚᱴᱟ ᱧᱚᱜ ᱵᱷᱚᱭᱮᱥ ᱠᱟᱛᱮ ᱞᱤᱧ ᱥᱮᱨᱮᱧᱮᱜᱼᱟ᱾ ᱛᱚ ᱡᱟᱦᱟᱸ ᱵᱤ ᱦᱳᱠ, ᱢᱟᱱᱮ ᱜᱤᱫᱽᱨᱟᱹ ᱡᱚᱠᱷᱟ ᱦᱚᱸ ᱚᱱᱟ ᱥᱮᱨᱮᱧ ᱟᱹᱞᱤᱧᱟᱜ ᱢᱟᱱᱮ ᱢᱮᱢᱳᱨᱤ ᱨᱮ ᱚᱱᱟ ᱥᱮᱵᱷ ᱮᱱᱟ᱾ ᱧᱮᱞ ᱯᱚᱨᱮ ᱛᱮᱜᱮ ᱚᱱᱟ ᱥᱮᱵᱷ ᱧᱚᱜ ᱮᱱᱟ ᱱᱟᱥᱮᱱᱟᱜ᱾ ᱛᱟᱯᱚᱨᱮ ᱚᱱᱟᱞᱤᱧ ᱥᱮᱨᱮᱧ ᱠᱮᱜᱼᱟ᱾ ᱛᱟᱯᱚᱨᱮ ᱵᱟᱹᱭ ᱵᱟᱹᱭᱛᱮ ᱛᱤᱨᱮ ᱟᱹᱞᱤᱧ ᱠᱟᱹᱴᱤᱡ ᱥᱮᱬᱟ ᱧᱚᱜ ᱮᱱᱟᱞᱤᱧ᱾ ᱛᱟᱯᱚᱨᱮ ᱩᱱ ᱡᱚᱠᱷᱟ ᱟᱛᱳ ᱠᱚᱨᱮ ᱡᱟᱦᱟᱸ ᱨᱮᱜᱮ ᱵᱟᱯᱞᱟ ᱚᱲᱟᱜ ᱠᱚ ᱦᱩᱭᱩᱜᱼᱟ, ᱥᱮ ᱨᱮᱰᱤᱭᱳ ᱠᱚᱨᱮ ᱥᱮᱨᱮᱧ ᱠᱚ ᱥᱟᱰᱮᱜᱼᱟ, ᱚᱱᱟ ᱥᱮᱨᱮᱧ ᱯᱨᱚᱛᱤ ᱟᱹᱞᱤᱧ ᱟᱹᱰᱤᱜᱟᱱ ᱜᱮ ᱢᱟᱱᱮ ᱪᱟᱦᱚᱜ ᱞᱤᱧᱟ ᱠᱟᱹᱴᱤᱡ ᱥᱮᱨᱮᱧ ᱧᱚᱜ᱾ ᱫᱷᱚᱨᱚ ᱥᱟᱯᱳᱡᱽ ᱚᱲᱟᱜ ᱥᱩᱨ ᱨᱮ ᱢᱤᱫᱴᱤᱡ ᱨᱮᱰᱤᱭᱳ ᱢᱮᱱᱟᱜᱼᱟ, ᱚᱸᱰᱮ ᱪᱟᱞᱟᱣ ᱠᱟᱛᱮ ᱟᱹᱞᱤᱧ ᱯᱩᱨᱟᱹ ᱞᱤᱧ ᱟᱸᱡᱚᱢᱟ ᱥᱮᱨᱮᱧ ᱠᱚ᱾ ᱛᱟᱯᱚᱨᱮ ᱵᱟᱹᱭ ᱵᱟᱹᱭᱛᱮ ᱥᱮᱨᱮᱧ ᱦᱚᱸ ᱥᱟᱱᱟ ᱞᱤᱧᱟ᱾ ᱛᱟᱯᱚᱨᱮ ᱥᱮᱨᱮᱧ ᱥᱮᱨᱮᱧ ᱛᱮ, ᱥᱮᱨᱮᱧ ᱥᱮᱨᱮᱧ ᱛᱮ ᱟᱫᱚ ᱛᱤᱥ ᱦᱚᱸ ᱵᱟᱹᱞᱤᱧ ᱵᱷᱟᱹᱵᱤ ᱞᱮᱜᱼᱟ ᱟᱹᱞᱤᱧ ᱫᱚ ᱠᱮᱥᱮᱴ ᱨᱮᱞᱤᱧ ᱥᱮᱨᱮᱧᱟ ᱥᱮ ᱟᱨᱦᱚᱸ ᱱᱚᱝᱠᱟ ᱥᱤᱝᱜᱟᱨ ᱞᱤᱧ ᱵᱮᱱᱟᱜᱼᱟ᱾ ᱛᱟᱯᱚᱨᱮ ᱮᱠᱪᱩᱭᱮᱞᱤ ᱥᱟᱹᱨᱤ ᱠᱟᱛᱷᱟ ᱡᱩᱫᱤ ᱞᱤᱧ ᱞᱟᱹᱭᱮᱜᱼᱟ, ᱟᱹᱞᱤᱧ ᱫᱚ ᱡᱩᱫᱤ ᱥᱮᱨᱮᱧ, ᱚᱵᱚᱥᱥᱚ ᱥᱮᱨᱮᱧ ᱦᱚᱸᱞᱤᱧ ᱫᱟᱲᱮᱭᱟᱜ ᱠᱟᱱ ᱛᱟᱦᱮᱸᱫ᱾ ᱛᱟᱯᱚᱨᱮ ᱚᱱᱟ ᱥᱟᱶᱛᱮ ᱡᱟᱦᱟᱸ ᱠᱚ ᱯᱮᱱᱴᱤᱝ ᱠᱚᱣᱟ, ᱡᱟᱦᱟᱸ ᱟᱹᱵᱤᱱᱟᱜ ᱯᱷᱤᱜᱟᱨ ᱢᱮᱱᱟᱜ, ᱚᱱᱟ ᱦᱤᱥᱟᱹᱵ ᱛᱮᱞᱤᱧ ᱵᱮᱱᱟᱣᱟ᱾ ᱯᱷᱟᱥᱴ ᱟᱹᱞᱤᱧ ᱫᱚ ᱯᱨᱚᱯᱷᱮᱥᱚᱱᱟᱞ ᱫᱚ ᱚᱱᱟ ᱛᱟᱦᱮᱸ ᱞᱮᱱ ᱛᱟᱹᱞᱤᱧᱟ, ᱯᱮᱱᱴᱤᱝ᱾ ᱛᱟᱯᱚᱨᱮ ᱡᱩᱫᱤ ᱠᱩᱠᱢᱩ ᱞᱤᱧ ᱧᱮᱞ ᱞᱮᱜᱼᱟ, ᱥᱤᱝᱜᱟᱨ ᱞᱟᱹᱜᱤᱫ ᱫᱚ ᱵᱟᱝᱟ, ᱟᱹᱞᱤᱧ ᱫᱚ ᱯᱮᱱᱴᱟᱨ᱾ ᱵᱟᱝᱟ, ᱯᱮᱱᱴᱟᱨ ᱫᱚ ᱚᱱᱟ ᱢᱟ ᱛᱟᱦᱮᱸ ᱞᱮᱱᱟ᱾ ᱟᱹᱞᱤᱧ ᱫᱚᱞᱤᱧ ᱪᱟᱦᱟᱜ ᱛᱟᱦᱮᱸᱫ ᱮᱠᱴᱚᱨ ᱞᱤᱧ ᱵᱮᱱᱟᱣ ᱞᱟᱹᱜᱤᱫ᱾ ᱟᱪᱪᱷᱟ, ᱟᱪᱪᱷᱟ, ᱟᱪᱪᱷᱟ᱾ ᱦᱤᱨᱳ ᱥᱟᱱᱟ ᱞᱮᱫ ᱞᱤᱧᱟ᱾ ᱟᱪᱪᱷᱟ, ᱟᱪᱪᱷᱟ᱾ ᱛᱟᱯᱚᱨᱮ ᱦᱩᱭᱛᱚ ᱠᱟᱹᱴᱤᱡ ᱛᱤᱨᱮ ᱟᱨ ᱠᱟᱹᱴᱤᱡ ᱞᱤᱧ ᱥᱮᱬᱟᱭᱮᱱᱟ, ᱦᱟᱭ ᱥᱠᱩᱞ ᱠᱚᱨᱮ ᱞᱤᱧ ᱚᱞ ᱮᱱᱟ᱾ ᱩᱱ ᱡᱚᱠᱷᱟ ᱟᱞᱮ ᱚᱸᱰᱮ ᱦᱟᱭ ᱥᱠᱩᱞ ᱨᱮ ᱟᱞᱮ ᱥᱚᱱᱤᱵᱟᱨ ᱦᱤᱞᱳᱜ ᱢᱤᱫᱴᱤᱡ ᱯᱨᱳᱜᱨᱟᱢ ᱦᱩᱭᱩᱜ ᱠᱟᱱ ᱛᱟᱦᱮᱸᱱ᱾ ᱛᱚ ᱚᱸᱰᱮ ᱡᱟᱦᱟᱸᱭ ᱥᱠᱩᱞ ᱨᱮᱱ ᱜᱤᱫᱽᱨᱟᱹ ᱠᱚ ᱢᱮᱱᱟᱜ ᱠᱚᱣᱟ, ᱚᱠᱚᱭ ᱵᱮᱥ ᱠᱚ ᱥᱮᱨᱮᱧ ᱫᱟᱲᱮᱭᱟᱜᱼᱟ, ᱩᱱᱠᱩ ᱟᱞᱮᱨᱮᱱ ᱡᱟᱦᱟᱸᱭ ᱥᱟᱨ ᱠᱚ ᱢᱮᱱᱟᱜ ᱠᱚᱣᱟ, ᱩᱱᱠᱩ ᱠᱟᱹᱴᱤᱡ ᱢᱟᱱᱮ ᱚᱱᱟ ᱠᱚᱲᱟ ᱪᱮᱫ ᱞᱮᱠᱟ, ᱚᱠᱚᱭ ᱴᱷᱮᱱ ᱪᱮᱫ ᱢᱮᱱᱟᱜᱼᱟ, ᱚᱱᱟ ᱤᱫᱤ ᱠᱟᱛᱮ ᱠᱟᱹᱴᱤᱡ ᱢᱤᱫᱴᱤᱡ ᱯᱨᱳᱜᱨᱟᱢ ᱦᱩᱭᱩᱜ ᱠᱟᱱ ᱛᱟᱦᱮᱸᱫ, ᱛᱚ ᱚᱸᱰᱮ ᱟᱹᱞᱤᱧ ᱞᱤᱧ ᱥᱮᱨᱮᱧᱮᱫ ᱛᱟᱦᱮᱸᱫ᱾ ᱛᱟᱯᱚᱨᱮ ᱡᱟᱦᱟᱸ ᱥᱮᱨᱮᱧ ᱠᱚ ᱵᱮᱥ ᱵᱩᱡᱷᱟᱹᱜ ᱠᱟᱱ ᱛᱟᱦᱮᱸᱫ, ᱚᱱᱟ ᱰᱤᱥᱠ ᱟᱹᱜᱩ ᱠᱟᱛᱮ, ᱧᱤᱫᱟᱹ ᱩᱱ ᱡᱚᱠᱷᱚᱱ ᱫᱚ ᱰᱤᱥᱠ ᱛᱟᱦᱮᱸ ᱞᱮᱱᱟ, ᱰᱤᱥᱠ ᱨᱮ ᱥᱟᱰᱮ ᱠᱟᱛᱮ ᱚᱱᱟ ᱥᱮᱨᱮᱧ ᱚᱞ ᱠᱟᱛᱮ ᱢᱩᱠᱷᱚᱥᱛᱚ ᱠᱟᱛᱮ ᱟᱹᱞᱤᱧ ᱢᱤᱫᱴᱤᱡ ᱠᱟᱛᱮ ᱞᱤᱧ ᱥᱮᱨᱮᱧᱮᱫ ᱛᱟᱦᱮᱸᱫ᱾ ᱛᱟᱯᱚᱨᱮ ᱵᱟᱹᱭ ᱵᱟᱹᱭ ᱛᱮ ᱱᱚᱝᱠᱟ ᱨᱚᱯᱚᱲ ᱨᱚᱯᱚᱲ ᱛᱮᱜᱮ, ᱨᱚᱯᱚᱲ ᱨᱚᱯᱚᱲ ᱛᱮᱜᱮ ᱪᱮᱫ ᱞᱮᱠᱟ ᱪᱚ ᱢᱟᱭᱤᱱᱰ ᱨᱮ ᱢᱤᱫᱴᱤᱡ ᱥᱮᱴ ᱮᱱᱟ, ᱵᱟᱝᱟ, ᱟᱹᱞᱤᱧ ᱞᱤᱧ ᱥᱮᱨᱮᱧ ᱞᱤᱧ ᱚᱞᱟ᱾ ᱛᱟᱯᱚᱨᱮ ᱞᱤᱧ ᱚᱞ ᱠᱮᱜᱼᱟ᱾ ᱩᱱ ᱡᱚᱠᱷᱟ ᱫᱚ 2017 ᱨᱮ ᱟᱹᱞᱤᱧ ᱞᱤᱧ ᱦᱮᱡ ᱮᱱᱟ᱾ ᱚᱱᱟ ᱠᱷᱚᱡ ᱯᱨᱟᱭ 2 ᱵᱚᱨᱥᱚ ᱯᱩᱨᱵᱚ ᱨᱮ ᱟᱹᱞᱤᱧ ᱯᱟᱠᱷᱟᱯᱟᱠᱷᱤ 40ᱴᱤ 50ᱴᱤ ᱜᱟᱱ ᱥᱮᱨᱮᱧ ᱞᱤᱧ ᱚᱞ ᱞᱮᱜᱼᱟ᱾ ᱚᱞ ᱞᱮᱜᱼᱟ ᱞᱤᱧ᱾ ᱛᱟᱯᱚᱨᱮ ᱛᱤᱥᱚᱜ ᱟᱹᱞᱤᱧ ᱥᱮᱨᱮᱧ ᱠᱚ ᱞᱤᱧ ᱚᱞ ᱠᱟᱛᱮ ᱞᱤᱧ ᱨᱮᱰᱤ ᱠᱮᱜᱼᱟ᱾ ᱛᱟᱯᱚᱨᱮ ᱧᱤᱫᱟᱹ ᱞᱮᱱᱠᱷᱟᱱ ᱟᱫᱚ ᱡᱟᱹᱯᱤᱫ ᱵᱟᱝ ᱦᱤᱡᱩᱜ ᱠᱟᱱᱟ᱾ ᱢᱟᱱᱮ ᱵᱨᱮᱱ ᱨᱮ ᱢᱤᱫᱴᱤᱡ ᱢᱟᱱᱮ ᱤᱭᱟᱹᱜ ᱠᱟᱱᱟ, ᱩᱱᱟᱹᱝ ᱜᱟᱱ ᱥᱮᱨᱮᱧ᱾ ᱛᱤᱥᱚᱜ ᱱᱩᱠᱩ ᱢᱟᱱᱮ ᱵᱟᱦᱟ ᱨᱮᱞᱤᱧ ᱚᱰᱚᱠ ᱠᱚᱣᱟ ᱞᱤᱧ᱾ ᱱᱩᱠᱩ ᱛᱤᱥᱚᱜ ᱥᱮᱨᱮᱧ ᱞᱤᱧ ᱵᱮᱱᱟᱣ ᱠᱚᱣᱟ᱾ ᱛᱚ ᱚᱱᱟ ᱴᱮᱱᱥᱚᱱ ᱛᱮ ᱧᱤᱫᱟᱹ ᱟᱫᱚ ᱡᱟᱹᱥᱛᱤ ᱡᱟᱹᱯᱤᱫ ᱵᱟᱝ ᱦᱤᱡᱩᱜᱼᱟ᱾ ᱛᱟᱯᱚᱨᱮ ᱤᱱᱠᱚᱢ ᱦᱚᱸ᱾ ᱯᱷᱨᱮᱥ ᱥᱮᱨᱮᱧ 50ᱴᱤ ᱚᱞ ᱠᱟᱛᱮ ᱵᱤᱱ ᱫᱚᱦᱚ ᱦᱚᱸ, ᱚᱞ ᱠᱟᱛᱮ ᱞᱤᱧ ᱫᱚᱦᱚ ᱞᱮᱜᱼᱟ᱾ ᱛᱤᱥ ᱵᱤᱱ ᱚᱰᱚᱠ ᱠᱟᱛᱮ ᱛᱤᱥ ᱞᱤᱧ ᱚᱰᱚᱠᱟ, ᱦᱚᱸ᱾ ᱟᱪᱪᱷᱟ, ᱴᱷᱤᱠ ᱜᱮᱭᱟ᱾ ᱛᱟᱯᱚᱨᱮ ᱚᱱᱟ ᱵᱷᱤᱛᱤᱨ ᱨᱮ ᱵᱤ ᱯᱟᱠᱷᱟᱯᱟᱠᱷᱤ ᱟᱹᱰᱤ ᱜᱟᱱ ᱦᱤᱴ ᱥᱮᱨᱮᱧ ᱛᱟᱦᱮᱸ ᱞᱮᱱᱟ, ᱡᱟᱦᱟᱸ ᱠᱤ ᱱᱤᱛᱚᱜ ᱥᱟᱰᱮ ᱠᱟᱱ ᱜᱮᱭᱟ᱾ ᱛᱚ ᱚᱸᱰᱮ ᱠᱷᱚᱡᱟᱜ ᱟᱹᱞᱤᱧ ᱞᱤᱧ ᱚᱲᱟᱜ ᱨᱮᱞᱤᱧ ᱢᱮᱛᱟᱫ ᱠᱚᱣᱟ, ᱟᱫᱚ ᱥᱮᱨᱮᱧ ᱞᱤᱧ ᱵᱮᱱᱟᱣᱟ ᱟᱨ ᱯᱚᱭᱥᱟ ᱠᱟᱹᱴᱤᱡ ᱮᱢᱟᱞᱤᱧ ᱵᱤᱱ, ᱮᱢᱟᱞᱤᱧ ᱯᱮ᱾ ᱤᱧ ᱵᱟᱵᱟ ᱞᱤᱧ ᱞᱟᱹᱭ ᱟᱫᱮᱭᱟ᱾ ᱛᱟᱯᱚᱨᱮ ᱤᱧ ᱵᱟᱵᱟ ᱰᱟᱭᱨᱮᱠᱴ ᱢᱮᱛᱟᱫ ᱞᱤᱧᱟ, "ᱱᱚᱣᱟ ᱨᱮᱫᱚ ᱵᱟᱹᱵᱩ ᱪᱮᱫ ᱦᱚᱸ ᱵᱟᱝ ᱧᱟᱢᱚᱜᱼᱟ᱾ ᱟᱢ ᱢᱤᱫᱴᱤᱡ ᱠᱟᱹᱢᱤ ᱢᱮ, ᱠᱚᱞᱤᱠᱩᱴ ᱠᱚᱞᱮᱡᱽ ᱨᱮᱞᱮ ᱮᱰᱢᱤᱥᱚᱱ ᱢᱮᱭᱟ, ᱚᱸᱰᱮ ᱟᱨᱴᱤᱥᱴ ᱪᱮᱫᱚᱜ ᱢᱮ, ᱟᱨᱴᱤᱥᱴ ᱞᱟᱭᱤᱱ ᱨᱮ ᱠᱟᱹᱢᱤ ᱢᱮ, ᱯᱚᱭᱥᱟᱢ ᱧᱟᱢᱟ᱾ ᱥᱮᱨᱮᱧ ᱛᱮ ᱥᱮ ᱯᱷᱤᱞᱢ ᱛᱮ ᱟᱵᱚᱣᱟᱜ ᱱᱚᱣᱟ ᱤᱭᱟᱹ ᱨᱮᱫᱚ ᱯᱚᱭᱥᱟ ᱵᱟᱝ ᱧᱟᱢᱚᱜᱼᱟ, ᱯᱚᱭᱥᱟ ᱜᱮ ᱠᱷᱚᱨᱪᱚᱜᱼᱟ᱾" ᱠᱤᱱᱛᱩ ᱡᱮᱦᱮᱛᱩ ᱟᱹᱞᱤᱧ ᱴᱷᱮᱱ ᱚᱱᱟ ᱢᱤᱫᱴᱤᱡ ᱢᱟᱱᱮ ᱠᱚᱲᱟ ᱛᱟᱦᱮᱸ ᱞᱮᱱᱟ, ᱛᱚ ᱟᱹᱞᱤᱧ ᱟᱫᱚ ᱟᱹᱞᱤᱧ ᱚᱠᱚᱭᱟᱜ ᱠᱟᱛᱷᱟ ᱦᱚᱸ ᱵᱟᱹᱞᱤᱧ ᱤᱭᱟᱹ ᱠᱮᱜᱼᱟ, ᱢᱟᱱᱮ ᱥᱤᱨᱤᱭᱟᱥ ᱵᱟᱹᱞᱤᱧ ᱦᱟᱛᱟᱣ ᱠᱮᱜᱼᱟ᱾ ᱛᱟᱨᱯᱚᱨᱮ ᱟᱹᱞᱤᱧ ᱞᱤᱧ ᱵᱷᱟᱹᱵᱤ ᱠᱮᱜᱼᱟ, ᱡᱩᱫᱤ ᱟᱹᱞᱤᱧ ᱥᱮᱨᱮᱧ ᱞᱤᱧ ᱚᱞ ᱟᱠᱟᱫ, ᱥᱮᱨᱮᱧ ᱞᱤᱧ ᱵᱮᱱᱟᱣᱟ᱾ ᱛᱟᱨᱯᱚᱨᱮ ᱯᱚᱭᱥᱟ ᱤᱧ ᱵᱟᱵᱟ ᱡᱚᱠᱷᱚᱱ ᱵᱟᱹᱠᱤᱱ ᱮᱢᱟᱫᱤᱧᱟ, ᱤᱧ ᱵᱟᱵᱟ ᱡᱚᱠᱷᱚᱱ ᱵᱟᱹᱠᱤᱱ ᱮᱢᱟᱫᱤᱧᱟ, ᱟᱫᱚ ᱢᱤᱫᱴᱤᱡ ᱡᱚᱴᱟᱣ ᱠᱚᱲᱟᱧ ᱢᱮᱛᱟᱫᱮᱭᱟ, "ᱯᱚᱭᱥᱟ ᱠᱟᱹᱴᱤᱡ ᱮᱢᱟᱹᱧ ᱢᱮ᱾" ᱩᱱᱤ ᱦᱚᱸ ᱵᱟᱭ ᱮᱢᱟᱫᱤᱧ ᱛᱟᱦᱮᱱ᱾ ᱛᱟᱨᱯᱚᱨᱮ ᱚᱵᱚᱥᱥᱚ ᱚᱠᱟᱨᱮ 500 ᱴᱟᱠᱟ ᱫᱚᱧ ᱧᱟᱢ ᱞᱮᱜᱼᱟ, ᱵᱟᱹᱧ ᱴᱷᱤᱠᱟᱹᱭᱮᱜᱼᱟ᱾ ᱪᱟᱸᱫᱟᱱ ᱵᱷᱟᱭ ᱴᱷᱮᱱ ᱞᱤᱧ ᱦᱮᱡ ᱮᱱᱛᱮ ᱪᱟᱸᱫᱟᱱ ᱵᱷᱟᱭ ᱞᱤᱧ ᱢᱮᱛᱟᱫᱮᱭᱟ, "ᱢᱤᱫᱴᱤᱡ ᱥᱮᱨᱮᱧ ᱞᱤᱧ ᱵᱮᱱᱟᱣᱟ, ᱛᱤᱱᱟᱹᱜ ᱯᱚᱭᱥᱟ?" ᱟᱹᱠᱤᱱ ᱠᱤᱱ ᱞᱟᱹᱭᱟᱫ ᱞᱤᱧᱟ, "2500 ᱴᱟᱠᱟ ᱠᱷᱚᱨᱪᱚᱜᱼᱟ ᱢᱤᱫᱴᱤᱡ ᱥᱮᱨᱮᱧ ᱨᱮ᱾" ᱛᱟᱯᱚᱨᱮ ᱮᱱ ᱦᱤᱞᱳᱜ 5000 ᱴᱟᱠᱟ ᱞᱤᱧ ᱮᱢᱟ ᱫᱮᱭᱟ᱾ ᱛᱟᱯᱚᱨᱮ ᱫᱤᱞ ᱫᱮ ᱫᱤᱞ ᱱᱮ ᱥᱮᱨᱮᱧ ᱨᱮᱱᱟᱜ ᱴᱨᱮᱠ ᱠᱤᱱ ᱵᱮᱱᱟᱣ ᱨᱮᱰᱤ ᱠᱮᱜᱼᱟ᱾ ᱛᱟᱯᱚᱨᱮ 8 ᱛᱟᱹᱨᱤᱠᱷ ᱰᱮᱴ ᱠᱤᱱ ᱮᱢᱟᱫ ᱞᱤᱧᱟ᱾ ᱛᱚ 500 ᱴᱟᱠᱟ ᱞᱤᱧ ᱮᱢᱟ ᱠᱟᱫᱮᱭᱟ, ᱟᱨ 2500 ᱴᱟᱠᱟ ᱢᱤᱫᱴᱤᱡ ᱴᱨᱮᱠ ᱨᱮᱠᱤᱱ ᱤᱫᱤᱭᱟ, ᱟᱨ 2000 ᱴᱟᱠᱟ ᱚᱠᱟ ᱞᱮᱠᱟ ᱞᱤᱧ ᱮᱢᱟᱭᱟ? ᱟᱪᱪᱷᱟ᱾ ᱦᱳᱭ᱾ ᱛᱚ ᱯᱷᱟᱥᱴ ᱥᱮᱨᱮᱧ ᱤᱱᱟᱹ ᱦᱤᱞᱳᱜ ᱫᱚ ᱨᱮᱠᱚᱨᱰᱤᱝ ᱛᱟᱦᱮᱸ ᱞᱮᱱᱟ ᱪᱚᱱᱫᱚᱱ ᱫᱟ ᱴᱷᱮᱱ, ᱟᱪᱪᱷᱟ᱾ ᱛᱟᱯᱚᱨᱮ ᱯᱩᱭᱥᱟᱹ ᱢᱟ ᱵᱟᱹᱪᱩᱜᱼᱟ, ᱚᱠᱚᱭ ᱦᱚᱸ ᱵᱟᱠᱚ ᱤᱢᱟᱹᱧ ᱠᱟᱱᱟ᱾ ᱛᱟᱯᱚᱨᱮ ᱟᱹᱞᱤᱧ ᱞᱤᱧ ᱢᱤᱫᱴᱤᱡ ᱠᱚᱢᱯᱤᱭᱩᱴᱟᱨ ᱞᱤᱧ ᱠᱤᱨᱤᱧ ᱞᱮᱜᱼᱟ᱾ ᱚᱱᱟ ᱦᱚᱸ ᱥᱟᱹᱨᱤ ᱠᱟᱛᱷᱟ ᱞᱤᱧ ᱞᱟᱹᱭᱟ, ᱵᱚᱱᱟ ᱵᱷᱟᱭ ᱴᱷᱮᱱ ᱠᱷᱚᱡᱟᱜ ᱞᱤᱧ ᱤᱫᱤ ᱞᱮᱜᱼᱟ᱾ ᱟᱵᱚ ᱡᱟᱦᱟᱸᱭ ᱰᱤᱳᱯᱤ, ᱦᱚᱸ, ᱟᱹᱠᱤᱱ ᱴᱷᱮᱱ ᱠᱷᱚᱡᱟᱜ ᱚᱱᱟ ᱠᱚᱢᱯᱤᱭᱩᱴᱟᱨ ᱞᱤᱧ ᱤᱫᱤ ᱞᱮᱜᱼᱟ, ᱰᱟᱣᱩᱱᱞᱳᱰ ᱫᱚᱠᱟᱱ ᱢᱤᱫᱴᱤᱡ ᱞᱤᱧ ᱵᱮᱱᱟᱣᱟ ᱢᱮᱱᱛᱮ᱾ ᱛᱟᱯᱚᱨᱮ ᱥᱟᱢᱟᱱ ᱠᱚ ᱠᱤᱨᱤᱧ ᱠᱟᱛᱮ ᱞᱤᱧ ᱨᱮᱰᱤ ᱟᱠᱟᱫ, ᱱᱚᱛᱮ ᱥᱮᱨᱮᱧ ᱦᱚᱸ ᱵᱮᱱᱟᱣ ᱥᱟᱱᱟᱭᱮᱫ ᱞᱤᱧᱟ᱾ ᱥᱮᱨᱮᱧ ᱢᱟ ᱮᱰᱵᱷᱟᱱᱥ ᱞᱤᱧ ᱮᱢ ᱦᱚᱴᱚ ᱠᱟᱜᱼᱟ, ᱵᱟᱹᱠᱤ 2000 ᱴᱟᱠᱟ ᱚᱠᱟᱨᱮ ᱞᱤᱧ ᱧᱟᱢᱟ? ᱛᱟᱯᱚᱨᱮ ᱩᱱᱤ ᱡᱚᱴᱟᱣ ᱠᱚᱲᱟ ᱞᱤᱧ ᱢᱮᱛᱟ ᱫᱮᱭᱟ, ᱢᱤᱫᱴᱤᱡ ᱠᱟᱹᱢᱤ ᱢᱮ, ᱤᱧ 3000 ᱴᱟᱠᱟ ᱤᱢᱟᱹᱧ ᱢᱮ᱾ ᱪᱮᱫᱟᱜ ᱥᱮ 2000 ᱟᱡ ᱮᱢᱟᱭ ᱨᱮᱦᱚᱸ ᱟᱨᱦᱚᱸ ᱪᱮᱫ ᱠᱚᱪᱚ ᱠᱷᱚᱨᱪᱚ ᱛᱟᱦᱮᱱ ᱜᱮᱭᱟ᱾ ᱟᱫᱚᱞᱤᱧ ᱢᱮᱛᱟ ᱫᱮᱭᱟ, ᱟᱹᱞᱤᱧᱟᱜ ᱠᱚᱢᱯᱤᱭᱩᱴᱟᱨ ᱵᱚᱱᱫᱷᱟ ᱫᱚᱦᱚᱭ ᱢᱮ᱾ ᱛᱟᱯᱚᱨᱮ ᱚᱱᱠᱟ ᱠᱟᱛᱮ ᱩᱱᱤ 3000 ᱴᱟᱠᱟ ᱮᱢᱟᱜ ᱞᱤᱧ ᱛᱮ ᱦᱮᱡ ᱮᱱᱟᱞᱤᱧ᱾ ᱛᱟᱯᱚᱨᱮ ᱚᱱᱟ ᱯᱷᱟᱥᱴ ᱥᱮᱨᱮᱧ ᱞᱤᱧ ᱵᱮᱱᱟᱣ ᱠᱮᱜᱼᱟ᱾ ᱯᱷᱟᱥᱴ ᱥᱮᱨᱮᱧ ᱫᱚ ᱪᱮᱫ, ᱫᱤᱞ ᱛᱟᱢ ᱢᱟ ᱫᱮᱥᱮ ᱪᱮᱫ ᱞᱮᱠᱟ? ᱦᱳᱭ, ᱦᱳᱭ᱾ ᱦᱳᱭ᱾ ᱫᱤᱞ ᱛᱟᱢ ᱢᱟ ᱫᱮᱥᱮ, ᱫᱤᱞ ᱛᱤᱧᱟ ᱱᱟᱥᱮ, ᱦᱳᱭ᱾ ᱟᱪᱪᱷᱟ, ᱚᱱᱟ ᱠᱷᱚᱱ ᱠᱤᱪᱷᱩ ᱜᱟᱱ ᱟᱞᱮ ᱚᱰᱤᱭᱮᱱᱥ ᱟᱹᱰᱤ ᱫᱤᱱ ᱦᱩᱭᱮᱱᱟ ᱚᱱᱟ ᱥᱮᱨᱮᱧ ᱢᱟ ᱟᱸᱡᱚᱢ ᱟᱠᱟᱫ ᱟᱠᱚ, ᱥᱳ ᱯᱩᱭᱞᱩ ᱥᱮᱨᱮᱧ ᱯᱩᱭᱞᱩ ᱨᱮᱵᱚᱱ ᱟᱸᱡᱚᱢᱟ ᱵᱚᱵᱤ ᱥᱤᱝ ᱛᱤᱠᱤᱱᱟᱜ ᱢᱚᱪᱟ ᱠᱷᱚᱱ᱾ ᱟᱪᱪᱷᱟ᱾ ᱚᱠᱟ ᱫᱤᱥᱚᱢ ᱠᱩᱲᱤ ᱟᱹᱰᱤᱢ ᱪᱚᱨᱚᱠᱟ, ᱮ, ᱮ, ᱮᱥᱮᱞ ᱢᱟᱨᱥᱟᱞ ᱦᱚᱲᱢᱚ ᱦᱟᱭ ᱛᱚᱵᱟ, ᱨᱩᱯ ᱛᱟᱢ ᱢᱟ ᱧᱮᱞᱛᱮ ᱤᱧ ᱢᱟ ᱫᱤᱣᱟᱱᱟ, ᱮ ᱪᱷᱳᱨᱤ ᱪᱷᱚᱯᱯᱚᱱ ᱫᱤᱞ ᱛᱮᱨᱟ ᱫᱮᱱᱟ, ᱠᱮᱥᱮ ᱵᱟᱛᱟᱩᱸ ᱭᱮ ᱵᱟᱛ ᱛᱩᱡᱷᱥᱮ, ᱫᱤᱞ ᱛᱟᱢ ᱢᱟ ᱫᱮᱥᱮ, ᱫᱤᱞ ᱛᱤᱧᱟ ᱱᱮᱥᱮ, ᱮ, ᱮ, ᱮ᱾ ᱟᱪᱪᱷᱟ, ᱛᱚ ᱚᱱᱟ ᱥᱮᱨᱮᱧ ᱵᱮᱱᱟᱣ ᱯᱚᱨᱮ ᱨᱮᱠᱚᱨᱰᱤᱝ ᱠᱮᱜᱼᱟ ᱵᱤᱱ? ᱟᱪᱪᱷᱟ᱾ ᱛᱚ ᱚᱱᱟ ᱥᱮᱨᱮᱧ ᱛᱟᱯᱚᱨᱮ ᱫᱚ ᱪᱮᱫ ᱪᱤᱠᱟᱹᱭᱮᱱᱟ ᱚᱱᱟ ᱥᱮᱨᱮᱧ ᱨᱮᱭᱟᱜ? ᱟᱪᱪᱷᱟ, ᱦᱳᱭ, ᱦᱳᱭ, ᱦᱳᱭ᱾ ᱛᱚ ᱚᱱᱟ ᱥᱮᱨᱮᱧ ᱞᱤᱧ ᱨᱮᱠᱚᱨᱰᱤᱝ ᱠᱮᱜᱼᱟ᱾ ᱛᱟᱯᱚᱨᱮ ᱚᱵᱚᱥᱥᱳᱭ ᱟᱹᱞᱤᱧᱟᱜ ᱢᱚᱱᱮᱨᱮ ᱚᱱᱟ ᱠᱚᱱᱯᱷᱤᱰᱮᱱᱥ ᱛᱟᱦᱮᱸ ᱞᱮᱱᱟ ᱫᱚ, ᱢᱟᱱᱮ ᱥᱮᱨᱮᱧ ᱵᱮᱱᱟᱣ ᱠᱟᱛᱮ ᱡᱟᱦᱟᱸᱭ ᱨᱮᱦᱚᱸ ᱠᱚ ᱤᱫᱤ ᱜᱮᱭᱟ ᱯᱟᱞᱮᱫ, ᱤᱫᱤ ᱜᱮᱭᱟ ᱠᱚ᱾ ᱪᱮᱫᱟᱜ ᱥᱮ ᱟᱹᱞᱤᱧᱟᱜ ᱩᱱᱟᱹᱜ ᱵᱤᱥᱥᱟᱹᱥ ᱛᱟᱦᱮᱸ ᱞᱮᱱᱟ᱾ ᱫᱚ ᱟᱹᱞᱤᱧ ᱵᱮᱥ ᱞᱤᱧ ᱠᱟᱹᱢᱤ ᱞᱟᱹᱜᱤᱫ ᱟᱹᱞᱤᱧ ᱞᱤᱧ ᱠᱩᱨᱩᱢᱩᱴᱩᱜᱼᱟ᱾ ᱛᱟᱯᱚᱨᱮ ᱡᱟᱦᱟᱸ ᱦᱳᱠ ᱚᱱᱟ ᱥᱮᱨᱮᱧ ᱵᱮᱱᱟᱣ ᱯᱚᱨᱮ, ᱟᱫᱚ ᱚᱱᱟ ᱥᱮᱨᱮᱧ ᱢᱤᱫ ᱫᱤᱱ ᱞᱤᱢᱚᱱ ᱟᱞᱮ ᱚᱲᱟᱜ ᱦᱮᱡ ᱮᱱᱟ᱾ ᱦᱮᱡ ᱠᱟᱛᱮ ᱞᱟᱹᱭᱮᱜᱼᱟ, "ᱵᱚᱵᱤᱫᱟ, ᱱᱚᱣᱟ ᱥᱮᱨᱮᱧ ᱤᱧ ᱤᱫᱤᱭᱟᱹᱧ, ᱟᱫᱚ ᱛᱤᱱᱟᱹᱜ ᱯᱚᱭᱥᱟᱢ ᱤᱫᱤᱭᱟ?" ᱛᱟᱨᱯᱚᱨᱮ ᱞᱤᱢᱚᱱᱤᱧ ᱢᱮᱛᱟ ᱫᱮᱭᱟ, ᱟᱫᱚ ᱤᱫᱤ ᱠᱷᱟᱱ ᱫᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱤᱧ ᱦᱚᱸ᱾ ᱡᱟᱵᱤ ᱦᱳ ᱢᱤᱫᱴᱤᱡ ᱥᱮᱨᱮᱧ ᱟᱞᱵᱟᱢ ᱵᱮᱱᱟᱜᱼᱟ᱾ ᱛᱟᱨᱯᱚᱨᱮ ᱟᱡ ᱤᱧ ᱢᱮᱛᱟ ᱫᱮᱭᱟ, "ᱢᱤᱫᱴᱤᱡ ᱠᱟᱹᱢᱤ ᱢᱮ, ᱤᱧ ᱱᱚᱣᱟ ᱥᱮᱨᱮᱧ ᱨᱮ 2500 ᱟᱠᱚ ᱠᱚ ᱥᱩᱴᱤᱝ ᱠᱮᱜᱼᱟ᱾ ᱟᱪᱪᱷᱟ, ᱟᱪᱪᱷᱟ᱾ ᱛᱚ ᱚᱱᱟ ᱫᱚ ᱛᱟᱵᱤᱱ ᱯᱩᱭᱞᱩ ᱥᱮᱨᱮᱧ ᱛᱟᱦᱮᱸ ᱠᱟᱱᱟ? ᱦᱚᱸ, ᱯᱩᱭᱞᱩ ᱥᱮᱨᱮᱧ᱾ ᱛᱚ ᱛᱟᱨᱯᱚᱨᱮ ᱱᱮᱠᱥᱴ ᱯᱨᱚᱡᱮᱠᱴ ᱠᱚ ᱪᱮᱫ ᱞᱮᱠᱟ ᱨᱮ ᱥᱴᱟᱨᱴ ᱠᱮᱜᱼᱟ? ᱛᱟᱨᱯᱚᱨᱮ ᱚᱱᱟ ᱯᱚᱨᱮ ᱱᱮᱠᱥᱴ ᱥᱮᱨᱮᱧ ᱛᱟᱦᱮᱸ ᱞᱮᱱᱟ ᱮᱦᱮᱱᱟ ᱢᱟᱱᱟ ᱱᱩᱡ ᱠᱩᱲᱤ ᱢᱟ ᱧᱮᱞ ᱧᱮᱞ ᱛᱮ ᱦᱟᱨᱟᱭᱮᱱᱟ, ᱱᱚᱝᱠᱟ ᱢᱤᱫᱴᱤᱡ ᱥᱮᱨᱮᱧ ᱛᱟᱦᱮᱸ ᱞᱮᱱᱟ᱾ ᱟᱪᱪᱷᱟ, ᱴᱷᱤᱠ᱾ ᱦᱳᱭ, ᱚᱱᱟ ᱫᱚ ᱱᱚᱝᱠᱟ ᱜᱮᱞᱤᱧ ᱵᱮᱱᱟᱣ ᱞᱮᱜᱼᱟ᱾ ᱛᱟᱨᱯᱚᱨᱮ ᱚᱱᱟ ᱯᱚᱨᱮ ᱚᱱᱟ ᱢᱤᱫᱴᱤᱡ ᱥᱮᱨᱮᱧ ᱛᱟᱦᱮᱸ ᱞᱮᱱᱟ᱾ ᱮᱱ ᱦᱤᱞᱳᱜ ᱟᱹᱞᱤᱧ ᱪᱟᱸᱫᱟᱱ ᱵᱷᱟᱭ ᱥᱴᱩᱰᱤᱭᱳ ᱞᱤᱧ ᱥᱮᱱ ᱞᱮᱱᱟ᱾ ᱛᱚ ᱚᱸᱰᱮ ᱦᱮᱡ ᱠᱟᱛᱮ ᱵᱟᱯᱤ ᱛᱟᱠᱚ ᱠᱚ ᱛᱟᱦᱮᱸ ᱞᱮᱱᱟ᱾ ᱟᱫᱚ ᱵᱟᱯᱤ ᱥᱟᱞᱟᱜ ᱢᱟᱲᱟᱝ ᱛᱮᱦᱚᱸ ᱠᱟᱹᱴᱤᱡ ᱱᱚᱝᱠᱟ ᱱᱚᱨᱢᱟᱞ ᱪᱤᱱᱦᱟᱹ ᱯᱚᱨᱤᱪᱚᱭ ᱛᱟᱦᱮᱸ ᱞᱮᱱᱟ᱾ ᱛᱟᱨᱯᱚᱨᱮ ᱵᱟᱯᱤᱧ ᱢᱮᱛᱟ ᱫᱮᱭᱟ, "ᱪᱮᱫ ᱠᱷᱟᱹᱛᱤᱨ ᱯᱮ ᱦᱮᱡ ᱟᱠᱟᱱᱟ?" "ᱵᱟᱝ, ᱥᱮᱨᱮᱧ ᱞᱮ ᱵᱮᱱᱟᱣᱟ᱾" ᱛᱟᱨᱯᱚᱨᱮ ᱵᱟᱯᱤᱧ ᱢᱮᱛᱟ ᱫᱮᱭᱟ, "ᱤᱧ ᱢᱤᱫᱴᱤᱡ ᱥᱮᱨᱮᱧ ᱤᱧ ᱚᱞ ᱟᱠᱟᱫᱼᱟ, ᱢᱟᱥᱮ ᱠᱩᱥᱤᱭᱟᱜ ᱯᱮ ᱥᱮ ᱵᱟᱝᱟ, ᱵᱟᱝᱠᱷᱟᱱ ᱚᱱᱟ ᱵᱚᱱ ᱵᱮᱱᱟᱣᱟ᱾ ᱤᱫᱤ ᱯᱮ ᱵᱚᱨᱚᱝ ᱛᱚ ᱯᱩᱭᱥᱟᱹ ᱟᱞᱚ ᱯᱮ ᱤᱢᱟᱹᱧᱟ, ᱥᱮᱨᱮᱧ ᱵᱚᱱ ᱵᱮᱱᱟᱣᱟ᱾" ᱛᱟᱨᱯᱚᱨᱮ ᱚᱱᱟ ᱮ ᱵᱤᱴᱤ ᱱᱟ ᱥᱟᱱᱤ ᱞᱤᱭᱳᱱᱤ ᱠᱷᱚᱱᱮᱢ ᱪᱚᱨᱚᱠ ᱜᱮᱭᱟ, ᱚᱱᱟ ᱥᱮᱨᱮᱧ ᱟᱸᱡᱚᱢᱟᱫ ᱛᱟᱭᱟ, ᱟᱡ ᱠᱩᱥᱤᱭᱮᱱᱟ᱾ ᱛᱟᱨᱯᱚᱨᱮ ᱚᱱᱟ ᱥᱮᱨᱮᱧ ᱞᱮ ᱵᱮᱱᱟᱣ ᱠᱮᱜᱼᱟ᱾ ᱛᱤᱱᱴᱟ ᱥᱮ ᱪᱟᱨᱴᱟ ᱥᱮᱨᱮᱧ ᱞᱤᱧ ᱵᱮᱱᱟᱣ ᱞᱮᱜᱼᱟ᱾ ᱚᱱᱟ ᱯᱚᱨᱮ ᱵᱮᱵᱤ ᱦᱟᱭ ᱦᱤᱞ ᱢᱤᱫᱴᱤᱡ ᱞᱤᱧ ᱵᱮᱱᱟᱣ ᱞᱮᱫ ᱥᱮᱨᱮᱧ᱾ ᱚᱱᱟ ᱥᱮᱨᱮᱧ ᱵᱮᱱᱟᱣ ᱯᱚᱨᱮ ᱛᱟᱨᱯᱚᱨᱮ ᱚᱠᱚᱭ ᱪᱚ ᱚᱠᱟ ᱴᱷᱮᱱ ᱠᱷᱚᱱᱟᱜ ᱤᱧᱟᱹᱜ ᱱᱚᱢᱵᱚᱨ ᱠᱚ ᱧᱟᱢ ᱠᱮᱜᱼᱟ ᱯᱨᱚᱰᱭᱩᱥᱚᱨ ᱠᱚ, ᱛᱟᱨᱯᱚᱨᱮ ᱢᱤᱢᱤᱫᱴᱤᱡ ᱢᱤᱢᱤᱫᱴᱤᱡ ᱡᱚᱛᱚ ᱠᱚ ᱯᱷᱳᱱ ᱟᱹᱫᱤᱧᱟ᱾ ᱛᱟᱨᱯᱚᱨᱮ ᱟᱹᱞᱤᱧ ᱞᱤᱧ ᱵᱟᱲᱟᱭ ᱫᱟᱲᱮᱭᱟᱜ ᱠᱟᱱᱟ ᱫᱚ ᱵᱟᱝᱟ, ᱱᱤᱛᱚᱜ ᱟᱹᱞᱤᱧ ᱠᱟᱹᱢᱤ ᱞᱤᱧ ᱧᱟᱢᱟ, ᱠᱟᱹᱢᱤ ᱞᱤᱧ ᱫᱟᱲᱮᱭᱟᱜᱼᱟ᱾ ᱟᱪᱪᱷᱟ᱾ ᱠᱤᱱᱛᱩ ᱩᱱ ᱡᱚᱠᱷᱟ ᱦᱚᱸ ᱛᱤᱥᱦᱚᱸ ᱠᱟᱹᱴᱤᱡ ᱜᱚᱴᱟ ᱵᱟᱯᱞᱟ ᱚᱲᱟᱜ ᱠᱚᱨᱮ ᱥᱮ ᱜᱚᱴᱟ ᱰᱟᱣᱩᱱᱞᱳᱰ ᱫᱚᱠᱟᱱ ᱠᱚᱨᱮ ᱟᱹᱞᱤᱧᱟᱜ ᱥᱮᱨᱮᱧ ᱥᱟᱰᱮᱭᱮᱱᱟ᱾ ᱩᱱ ᱡᱚᱠᱷᱟ ᱦᱚᱸ ᱟᱹᱞᱤᱧ ᱞᱤᱧ ᱵᱷᱟᱹᱵᱤᱜᱼᱟ, ᱪᱮᱫ ᱞᱤᱧ ᱠᱟᱹᱢᱤ ᱠᱮᱜᱼᱟ? ᱟᱪᱪᱷᱟ᱾ ᱢᱟᱱᱮ ᱟᱹᱞᱤᱧ ᱯᱨᱚᱠᱨᱤᱛᱚ ᱨᱮᱞᱤᱧ ᱥᱮᱨᱮᱧ ᱞᱤᱧ ᱵᱮᱱᱟᱣ ᱠᱮᱜᱼᱟ ᱢᱮᱱᱛᱮ, ᱢᱟᱱᱮ ᱢᱚᱱᱮᱨᱮ ᱵᱤᱥᱣᱟᱥ ᱵᱟᱝ ᱦᱤᱡᱩᱜ ᱠᱟᱱᱟ᱾ ᱟᱫᱚ ᱟᱹᱞᱤᱧᱟᱜ ᱥᱮᱨᱮᱧ ᱜᱚᱴᱟ ᱠᱚ ᱥᱟᱰᱮᱭᱟᱜ ᱠᱚ, ᱟᱸᱡᱚᱢᱮᱫ ᱠᱚ, ᱟᱨ ᱯᱷᱮᱥᱵᱩᱠ ᱨᱮ ᱦᱩᱯᱠᱟ ᱜᱮ ᱢᱤᱫ ᱫᱤᱱ ᱞᱤᱧ ᱧᱮᱞᱮᱜᱼᱟ, 100 ᱠᱷᱚᱡᱟᱜ 150 ᱰᱮᱞᱤ ᱯᱷᱨᱮᱱᱰ ᱨᱤᱠᱩᱭᱮᱥᱴ ᱦᱤᱡᱩᱜ ᱠᱟᱱᱟ᱾ ᱟᱹᱞᱤᱧ ᱢᱚᱱᱮ ᱵᱷᱤᱛᱤᱨ ᱨᱮ ᱢᱤᱫᱴᱤᱡ ᱪᱮᱫ ᱞᱮᱠᱟ ᱪᱚ ᱢᱤᱫᱴᱤᱡ ᱟᱹᱰᱤ ᱢᱟᱱᱮ ᱵᱷᱮᱜᱟᱨ ᱧᱚᱜ ᱯᱷᱤᱞ ᱦᱮᱡ ᱮᱱᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ, ᱟᱹᱰᱤ ᱵᱮᱥ ᱠᱟᱛᱷᱟ ᱠᱟᱱᱟ᱾ ᱛᱚ ᱮᱠᱪᱩᱭᱮᱞᱤ ᱟᱹᱵᱤᱱᱤᱡ ᱡᱟᱦᱟᱸ ᱤᱱᱥᱯᱤᱨᱮᱥᱚᱱ, ᱟᱪᱪᱷᱟ᱾ ᱡᱟᱦᱟᱸᱭ ᱧᱮᱞ ᱠᱟᱛᱮ ᱟᱹᱵᱤᱱ ᱥᱮᱨᱮᱧ ᱪᱮᱫᱟᱜ ᱡᱟᱹᱥᱛᱤ ᱤᱱᱴᱟᱨᱮᱥᱴ ᱛᱟᱵᱤᱱ ᱦᱮᱱᱟᱜᱼᱟ, ᱠᱤ ᱡᱟᱦᱟᱸᱭ ᱥᱤᱝᱜᱟᱨ ᱠᱤ, ᱟᱪᱪᱷᱟ, ᱟᱪᱪᱷᱟ᱾ ᱩᱱᱤ ᱫᱚ ᱚᱠᱚᱭ ᱠᱟᱱᱟᱭ? ᱚᱱᱠᱟ ᱢᱟᱲᱟᱝ ᱢᱟ ᱟᱹᱞᱤᱧ ᱢᱟ ᱢᱩᱸᱰᱟ ᱜᱤᱫᱽᱨᱟᱹ ᱠᱟᱱᱟᱞᱤᱧ᱾ ᱛᱚ ᱥᱟᱱᱛᱟᱲ ᱨᱮ ᱢᱟᱲᱟᱝ ᱵᱟᱹᱞᱤᱧ ᱵᱟᱲᱟᱭ ᱞᱮᱫᱼᱟ ᱫᱚ ᱚᱠᱚᱭ ᱚᱠᱚᱭ ᱱᱚᱰᱮ ᱵᱷᱟᱹᱜᱤ ᱥᱤᱝᱜᱟᱨ ᱢᱮᱱᱟᱜ ᱠᱚᱣᱟ ᱥᱮ ᱚᱠᱚᱭ ᱵᱷᱟᱹᱜᱤ ᱠᱚ ᱥᱮᱨᱮᱧᱟ, ᱚᱱᱟ ᱵᱟᱹᱞᱤᱧ ᱵᱟᱲᱟᱭ ᱞᱮᱫᱼᱟ᱾ ᱠᱤᱱᱛᱩ ᱟᱹᱞᱤᱧ ᱵᱚᱞᱤᱣᱩᱰ ᱨᱮ ᱩᱱ ᱡᱚᱠᱷᱟ ᱟᱹᱞᱤᱧ ᱞᱤᱧ ᱠᱩᱥᱤᱭᱟᱭ ᱠᱟᱱ ᱠᱚ ᱛᱟᱦᱮᱸᱫ ᱩᱫᱤᱛ ᱱᱟᱨᱟᱭᱚᱬ, ᱛᱟᱨᱯᱚᱨᱮ ᱠᱩᱢᱟᱨ ᱥᱟᱱᱩ, ᱥᱳᱱᱩ ᱱᱤᱜᱚᱢ᱾ ᱟᱹᱞᱤᱧ ᱞᱤᱧ ᱪᱟᱦᱟᱣᱮᱫ ᱛᱟᱦᱮᱸᱫ ᱟᱠᱚ ᱪᱮᱫ ᱞᱮᱠᱟ ᱠᱚ ᱥᱮᱨᱮᱧᱟ, ᱟᱠᱚᱣᱟᱜ ᱵᱷᱚᱭᱮᱥ ᱪᱮᱫ ᱞᱮᱠᱟ, ᱟᱠᱚᱣᱟᱜ ᱵᱷᱚᱭᱮᱥ ᱞᱮᱠᱟ ᱢᱟᱱᱮ ᱰᱤᱴᱳ ᱥᱮᱨᱮᱧ ᱞᱟᱹᱜᱤᱫ ᱞᱤᱧ ᱠᱩᱥᱤᱥᱮᱫ ᱛᱟᱦᱮᱸᱫ᱾ ᱛᱟᱨᱯᱚᱨᱮ ᱚᱱᱟ ᱯᱚᱨᱮ ᱦᱮᱡ ᱮᱱᱟ ᱦᱤᱢᱮᱥ ᱨᱮᱥᱢᱤᱭᱟ᱾ ᱟᱡᱟᱜ ᱥᱮᱨᱮᱧ ᱦᱚᱸ ᱟᱸᱡᱚᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱟ, ᱪᱮᱫ ᱞᱮᱠᱟ ᱱᱚᱝᱠᱟ ᱞᱤᱧ ᱥᱮᱨᱮᱧᱟ᱾ ᱟᱨ ᱱᱚᱣᱟ ᱡᱟᱦᱟᱸ ᱨᱚᱯ ᱥᱮᱨᱮᱧ, ᱡᱟᱦᱟᱸ ᱟᱵᱚᱣᱟᱜ ᱱᱚᱣᱟ ᱦᱚᱱᱤ ᱥᱤᱝ ᱡᱟᱦᱟᱸ ᱴᱨᱮᱱᱰ ᱟᱹᱜᱩ ᱠᱮᱜᱼᱟ ᱵᱚᱞᱤᱣᱩᱰ ᱨᱮ, ᱛᱚ ᱚᱱᱟ ᱫᱚ ᱯᱚᱨᱮᱛᱮ, ᱛᱟᱨᱯᱚᱨᱮ ᱟᱹᱞᱤᱧ ᱛᱤ ᱚᱠᱟ ᱚᱠᱟ ᱴᱟᱭᱤᱢ ᱨᱮ ᱥᱮᱨᱮᱧ ᱞᱤᱧ ᱵᱮᱱᱟᱣ ᱠᱮᱜᱼᱟ, ᱩᱱ ᱡᱚᱠᱷᱟ ᱨᱚᱯ ᱥᱮᱨᱮᱧ ᱨᱮᱱᱟᱜ ᱪᱟᱦᱤᱫᱟ ᱟᱹᱰᱤ ᱜᱟᱱ ᱛᱟᱦᱮᱸ ᱞᱮᱱᱟ᱾ ᱨᱮᱯ ᱥᱚᱝ᱾ ᱦᱚᱸ, ᱛᱚ ᱟᱹᱞᱤᱧ ᱞᱤᱧ ᱵᱷᱟᱹᱵᱤ ᱠᱮᱜᱼᱟ, ᱵᱟᱝᱟ, ᱥᱟᱱᱛᱟᱲᱤ ᱨᱮ ᱥᱮᱨᱮᱧ ᱠᱷᱟᱱ ᱠᱟᱹᱴᱤᱡ ᱱᱟᱣᱟ ᱥᱴᱟᱭᱤᱞ ᱨᱮ ᱥᱮᱨᱮᱧ ᱟᱹᱜᱩ ᱫᱚᱨᱠᱟᱨ᱾ ᱛᱚ ᱟᱹᱰᱤᱜᱟᱱ ᱦᱚᱲ ᱠᱚ ᱢᱮᱱᱟ ᱡᱮ ᱵᱟᱝᱟ, ᱢᱮᱱ ᱢᱟᱱᱮ ᱪᱮᱫ, ᱟᱹᱵᱤᱱᱟᱜ ᱥᱮᱨᱮᱧ ᱜᱮ ᱚᱱᱠᱟ ᱯᱟᱴᱚᱱ ᱛᱟᱦᱮᱱᱟ ᱠᱤ 80 ᱭᱟ 50% ᱦᱤᱱᱫᱤ ᱞᱮᱝᱜᱩᱭᱮᱡᱽ, ᱟᱪᱪᱷᱟ, ᱟᱨ ᱢᱤᱠᱥᱤᱝ ᱛᱟᱦᱮᱸ ᱠᱚᱜᱼᱟ᱾ ᱟᱨ ᱟᱪᱪᱷᱟ, ᱟᱪᱪᱷᱟ᱾ ᱛᱚ ᱚᱱᱟ ᱠᱚᱢᱵᱤᱱᱮᱥᱚᱱ ᱪᱮᱫ ᱞᱮᱠᱟ ᱨᱮᱵᱤᱱ ᱫᱚᱦᱚ ᱦᱚᱪᱚᱭᱟ, ᱢᱟᱱᱮ ᱠᱤ ᱟᱪᱪᱷᱟ, ᱟᱪᱪᱷᱟ᱾ ᱵᱷᱮᱜᱟᱨ ᱢᱤᱫᱴᱟᱝ ᱞᱮᱝᱜᱩᱭᱮᱡᱽ ᱟᱨ ᱦᱤᱱᱫᱤ ᱭᱟ, ᱚᱱᱟ ᱵᱷᱤᱛᱤᱨ ᱨᱮ? ᱢᱤᱫᱴᱤᱡ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱨᱮ ᱥᱮᱨᱮᱧ ᱨᱮᱦᱚᱸ ᱡᱟᱦᱟᱸ ᱟᱵᱚᱣᱟᱜ ᱮᱴᱟᱜ ᱞᱮᱝᱜᱩᱭᱮᱡᱽ ᱡᱟᱦᱟᱸ ᱢᱮᱱᱟᱜ, ᱟᱵᱚ ᱥᱟᱱᱛᱟᱲ ᱨᱮᱦᱚᱸ ᱥᱮᱨᱮᱧ ᱨᱮᱦᱚᱸ ᱚᱱᱟ ᱞᱮᱝᱜᱩᱭᱮᱡᱽ ᱯᱨᱚᱛᱤ ᱟᱵᱚ ᱡᱚᱛᱚ ᱞᱮᱝᱜᱩᱭᱮᱡᱽ ᱜᱮ ᱟᱵᱚ ᱥᱚᱱᱢᱟᱱ ᱮᱢ ᱫᱚᱨᱠᱟᱨ ᱠᱟᱱᱟ᱾ ᱪᱮᱫᱟᱜ ᱥᱮ ᱟᱵᱚᱣᱟᱜ ᱵᱷᱤᱰᱤᱭᱳ ᱫᱚ ᱟᱵᱚ ᱥᱟᱱᱛᱟᱲ ᱥᱮ ᱢᱩᱸᱰᱟ ᱥᱮ ᱟᱵᱚ ᱟᱹᱫᱤᱵᱟᱹᱥᱤ ᱦᱚᱲ ᱛᱮᱜᱮ ᱵᱟᱵᱚᱱ ᱵᱷᱤᱭᱩᱡᱮᱜᱼᱟ, ᱮᱴᱟᱜ ᱦᱚᱲ ᱦᱚᱸᱠᱚ ᱧᱮᱞᱮᱜᱼᱟ᱾ ᱟᱵᱚ ᱵᱚᱱ ᱪᱟᱦᱟᱣᱮᱜᱼᱟ, ᱥᱟᱯᱳᱡᱽ ᱟᱵᱚ ᱢᱤᱫᱴᱤᱡ ᱥᱟᱱᱛᱟᱲ ᱥᱮᱨᱮᱧ ᱵᱚᱱ ᱵᱮᱱᱟᱣ ᱠᱮᱫ, ᱡᱩᱫᱤ ᱵᱤᱱ ᱱᱟᱥᱮᱱᱟᱜ ᱡᱩᱫᱤ ᱵᱤᱱ ᱦᱤᱱᱫᱤ ᱢᱤᱠᱥ ᱮᱱᱟ, ᱥᱟᱯᱳᱡᱽ ᱚᱠᱚᱭ ᱚᱫᱚᱨ ᱠᱟᱥᱴ ᱦᱚᱲ ᱟᱸᱡᱚᱢᱮᱜᱼᱟ, ᱱᱟᱥᱮᱱᱟᱜ ᱵᱤ ᱡᱩᱫᱤ ᱩᱱᱤ ᱵᱟᱲᱟᱭ ᱧᱟᱢ ᱫᱟᱲᱮᱭᱟᱜ ᱠᱟᱱᱟ ᱫᱚ ᱱᱚᱰᱮ ᱱᱚᱝᱠᱟ ᱜᱮᱭᱟ ᱢᱮᱱᱛᱮ, ᱩᱱᱤ ᱚᱴᱳᱢᱮᱴᱤᱠᱞᱤ ᱤᱱᱴᱟᱨᱮᱥᱴ, ᱢᱟᱱᱮ ᱤᱱᱴᱟᱨᱮᱥᱴ ᱵᱩᱡᱷᱟᱹᱣᱟᱭ ᱟᱸᱡᱚᱢ ᱞᱟᱹᱜᱤᱫ᱾ ᱛᱟᱯᱚᱨᱮ ᱢᱤᱫᱴᱤᱡ ᱠᱟᱛᱷᱟ ᱦᱩᱭᱩᱜ ᱠᱟᱱᱟ, ᱦᱤᱱᱫᱤ ᱢᱟ ᱱᱚᱝᱠᱟ ᱨᱮᱦᱚᱸ ᱟᱵᱚ ᱥᱟᱫᱷᱟᱨᱚᱱᱚᱛᱚ ᱱᱤᱛᱚᱜ ᱨᱮᱱᱟᱜ ᱠᱟᱛᱷᱟ ᱵᱟᱝ ᱠᱟᱱᱟ, ᱟᱹᱰᱤ ᱥᱮᱫᱟᱭ ᱠᱷᱚᱱ ᱜᱮ ᱠᱤᱪᱷᱩ ᱥᱮᱨᱮᱧ ᱨᱮ ᱦᱤᱱᱫᱤ ᱦᱚᱸ ᱢᱤᱠᱥᱤᱝᱚᱜ ᱠᱟᱱᱟ, ᱛᱟᱯᱚᱨᱮ ᱥᱟᱱᱛᱟᱲ ᱦᱚᱸ ᱢᱤᱠᱥᱤᱝᱚᱜ ᱠᱟᱱᱟ᱾ ᱚᱱᱟ ᱪᱮᱫ ᱦᱚᱸ ᱚᱱᱟ ᱫᱚ ᱪᱮᱫ ᱦᱚᱸ ᱠᱷᱟᱨᱟᱯ ᱠᱟᱛᱷᱟ ᱵᱟᱝ ᱠᱟᱱᱟ᱾ ᱮᱴᱞᱤᱥᱴ ᱥᱮᱨᱮᱧ ᱛᱚ ᱟᱵᱚ ᱥᱟᱱᱛᱟᱲ ᱨᱮᱜᱮ ᱵᱚᱱ ᱵᱮᱱᱟᱣᱮᱫᱼᱟ ᱥᱮ? ᱱᱟᱥᱮᱱᱟᱜ ᱢᱤᱠᱥ ᱞᱮᱠᱷᱟᱱ ᱪᱮᱫ ᱦᱚᱸ ᱚᱥᱩᱵᱤᱫᱷᱟ ᱫᱚ ᱵᱟᱝ ᱠᱟᱱᱟ᱾ ᱥᱟᱯᱳᱡᱽ ᱟᱹᱞᱤᱧ ᱡᱩᱫᱤ ᱥᱟᱯᱳᱡᱽ ᱦᱤᱱᱫᱤ ᱥᱮᱨᱮᱧ ᱥᱟᱞᱟᱜ ᱥᱟᱱᱛᱟᱲᱤ ᱞᱤᱧ ᱢᱤᱠᱥ ᱠᱮᱜᱼᱟ, ᱚᱱᱟ ᱫᱚ ᱟᱹᱞᱤᱧ ᱢᱤᱫᱴᱤᱡ ᱞᱤᱧ ᱩᱭᱦᱟᱹᱨ ᱠᱮᱜᱼᱟ, ᱪᱮᱫᱟᱜ ᱥᱮ ᱟᱹᱞᱤᱧ ᱢᱤᱫᱴᱤᱡ ᱯᱮᱴᱮᱱ ᱢᱟᱲᱟᱝ ᱞᱤᱧ ᱵᱮᱱᱟᱣ ᱠᱮᱜᱼᱟ᱾ ᱚᱱᱟ ᱯᱮᱴᱮᱱ ᱟᱹᱞᱤᱧ ᱞᱤᱧ ᱵᱷᱟᱹᱵᱤ ᱠᱮᱜᱼᱟ, ᱱᱚᱣᱟ ᱯᱚᱨᱮ ᱟᱨ ᱠᱟᱹᱴᱤᱡ ᱵᱷᱮᱜᱟᱨ ᱥᱴᱟᱭᱤᱞ ᱞᱤᱧ ᱵᱮᱱᱟᱣᱟ, ᱛᱟᱨᱯᱚᱨᱮ ᱟᱨ ᱠᱟᱹᱴᱤᱡ ᱵᱷᱮᱜᱟᱨ ᱥᱴᱟᱭᱤᱞ ᱞᱤᱧ ᱵᱮᱱᱟᱣᱟ᱾ ᱛᱟᱨᱯᱚᱨᱮ ᱟᱹᱞᱤᱧ ᱞᱤᱧ ᱩᱭᱦᱟᱹᱨ ᱠᱮᱜᱼᱟ, ᱱᱟᱥᱮᱱᱟᱜ ᱡᱩᱫᱤ ᱞᱤᱧ ᱵᱷᱟᱹᱵᱤ ᱠᱮᱜᱼᱟ, ᱟᱹᱞᱤᱧ ᱢᱟ ᱰᱟᱭᱨᱮᱠᱴ ᱦᱤᱱᱫᱤ ᱥᱮᱨᱮᱧ ᱨᱮᱱᱟᱜ ᱥᱩᱨ ᱟᱹᱜᱩ ᱠᱟᱛᱮ ᱟᱹᱞᱤᱧ ᱥᱟᱱᱛᱟᱲ ᱛᱮᱢᱟ ᱵᱟᱹᱞᱤᱧ ᱵᱮᱱᱟᱣ ᱞᱮᱜᱼᱟ᱾ ᱟᱹᱞᱤᱧ ᱦᱤᱱᱫᱤ ᱱᱟᱥᱮᱱᱟᱜ ᱞᱤᱧ ᱢᱤᱠᱥ ᱠᱮᱜᱼᱟ, ᱚᱱᱟ ᱢᱤᱫᱴᱤᱡ ᱟᱹᱞᱤᱧᱟᱜ ᱥᱚᱥ, ᱢᱟᱱᱮ ᱟᱹᱞᱤᱧᱟᱜ ᱩᱭᱦᱟᱹᱨ ᱛᱟᱦᱮᱸ ᱞᱮᱱᱟ᱾ ᱦᱩᱭᱛᱚ ᱚᱠᱚᱭ ᱠᱚ ᱠᱩᱥᱤᱭᱟᱜ ᱥᱮ ᱵᱟᱠᱚ ᱠᱩᱥᱤᱭᱟᱜ, ᱟᱹᱞᱤᱧ ᱫᱚᱞᱤᱧ ᱵᱷᱟᱹᱵᱤ ᱠᱟᱜ ᱡᱚᱛᱚ ᱠᱚ ᱠᱩᱥᱤᱭᱟᱜ ᱢᱟ᱾ ᱚᱱᱟ ᱩᱭᱦᱟᱹᱨ ᱠᱟᱛᱮ ᱟᱹᱞᱤᱧ ᱞᱤᱧ ᱵᱮᱱᱟᱣ ᱟᱠᱟᱫ᱾ ᱟᱹᱞᱤᱧᱟᱜ ᱢᱚᱱᱮᱨᱮ ᱪᱮᱫ ᱩᱭᱦᱟᱹᱨ ᱦᱮᱡ ᱮᱱᱟ, ᱚᱱᱟ ᱫᱚ ᱟᱹᱞᱤᱧᱟᱜ ᱢᱚᱱᱮᱨᱮ ᱩᱭᱦᱟᱹᱨ ᱦᱮᱡ ᱮᱱᱟ, ᱟᱹᱞᱤᱧ ᱢᱤᱫᱴᱤᱡ ᱞᱤᱧ ᱵᱮᱱᱟᱣ ᱠᱮᱜᱼᱟ, ᱱᱚᱣᱟ ᱥᱴᱟᱭᱤᱞ ᱟᱹᱞᱤᱧᱟᱜ ᱢᱚᱱᱮ ᱛᱮᱞᱤᱧ ᱵᱷᱟᱹᱵᱤ ᱠᱮᱜᱼᱟ᱾ ᱟᱪᱪᱷᱟ᱾ ᱛᱚ ᱠᱤᱪᱷᱩ ᱦᱚᱲ ᱠᱚ ᱠᱩᱥᱤᱭᱟᱜ ᱱᱟ, ᱠᱤᱪᱷᱩ ᱦᱚᱲ ᱦᱚᱭᱛᱳ ᱵᱟᱠᱚ ᱠᱩᱥᱤᱭᱟᱜ ᱱᱟ᱾ ᱟᱪᱪᱷᱟ, ᱴᱷᱤᱠ ᱜᱮᱭᱟ, ᱟᱹᱰᱤ ᱵᱮᱥ ᱠᱟᱛᱷᱟ᱾ ᱛᱚ ᱟᱹᱵᱤᱱᱟᱜ ᱞᱟᱭᱤᱯᱷ ᱨᱮ ᱥᱴᱨᱟᱜᱚᱞ ᱢᱮᱱᱛᱮ ᱛᱤᱥ ᱵᱤᱱ ᱴᱷᱤᱠᱟᱹ ᱟᱠᱟᱫᱼᱟ ᱠᱤ ᱦᱚᱸ ᱤᱧ ᱦᱚᱸ ᱟᱹᱰᱤ ᱜᱟᱱ ᱜᱤᱧ ᱥᱴᱨᱟᱜᱚᱞ ᱟᱠᱟᱫᱼᱟ? ᱟᱪᱪᱷᱟ, ᱟᱪᱪᱷᱟ᱾ ᱦᱮᱸ᱾ ᱟᱪᱪᱷᱟ, ᱮᱠᱪᱩᱭᱮᱞᱤ ᱚᱱᱟ ᱡᱟᱦᱟᱸ ᱞᱤᱧ ᱞᱟᱹᱭ ᱠᱮᱜᱼᱟ, ᱥᱴᱨᱟᱜᱚᱞ ᱠᱟᱛᱷᱟ ᱵᱤᱱ ᱞᱟᱹᱭᱮᱜᱼᱟ᱾ ᱮᱠᱪᱩᱭᱮᱞᱤ ᱟᱹᱞᱤᱧ ᱡᱩᱫᱤ ᱥᱟᱱᱛᱟᱲ ᱤᱱᱰᱟᱥᱴᱨᱤ ᱨᱮ ᱡᱩᱫᱤ ᱟᱹᱞᱤᱧ ᱡᱩᱫᱤ ᱠᱟᱹᱢᱤ ᱵᱟᱹᱞᱤᱧ ᱧᱟᱢ ᱠᱷᱟᱱ, ᱟᱹᱞᱤᱧ ᱫᱚ ᱱᱤᱛᱚᱜ ᱥᱟᱭᱮᱫ ᱡᱩᱫᱤ ᱯᱮᱱᱴᱤᱝ ᱞᱟᱭᱤᱱ ᱨᱮ ᱡᱩᱫᱤ ᱞᱤᱧ ᱠᱟᱹᱢᱤ ᱠᱷᱟᱱ ᱢᱟ ᱵᱮᱥ ᱠᱟᱛᱷᱟ ᱠᱚᱜᱼᱟ, ᱵᱟᱝᱠᱷᱟᱱ ᱚᱠᱟᱨᱮ ᱪᱚ ᱞᱮᱵᱚᱨ ᱞᱤᱧ ᱠᱟᱹᱢᱤ ᱠᱮᱜᱼᱟ ᱦᱩᱱᱟᱹᱝ᱾ ᱛᱚ ᱚᱱᱟ ᱵᱟᱹᱞᱤᱧ ᱞᱟᱹᱭᱮᱜᱼᱟ ᱫᱚ ᱞᱮᱵᱚᱨ ᱠᱟᱹᱢᱤ ᱠᱷᱟᱨᱟᱯ ᱠᱟᱱᱟ᱾ ᱮᱠᱪᱩᱭᱮᱞᱤ ᱞᱮᱵᱚᱨ ᱠᱟᱹᱢᱤ ᱦᱚᱸ, ᱚᱱᱟ ᱦᱚᱸ ᱢᱤᱫᱴᱤᱡ ᱵᱷᱟᱹᱜᱤ ᱠᱟᱹᱢᱤ ᱠᱟᱱᱟ᱾ ᱚᱱᱟ ᱦᱚᱸ, ᱚᱱᱟ ᱛᱮᱦᱚᱸ ᱦᱚᱲ ᱠᱚ ᱟᱹᱥᱩᱞᱚᱜ ᱠᱟᱱ ᱜᱮᱭᱟ᱾ ᱚᱱᱟ ᱛᱮᱦᱚᱸ ᱦᱚᱲ ᱠᱚ ᱟᱹᱥᱩᱞᱚᱜ ᱠᱟᱱ ᱜᱮᱭᱟ᱾ ᱡᱚᱛᱚ ᱵᱟᱝ ᱟᱫᱚ ᱟᱵᱚ ᱡᱚᱛᱚ ᱵᱚᱱ ᱥᱮᱨᱮᱧ ᱟᱵᱚᱱ ᱥᱮᱵᱚᱱ ᱟᱨᱴᱤᱥᱴᱚᱜᱼᱟ ᱥᱮᱵᱚᱱ ᱡᱚᱵᱟ, ᱚᱱᱠᱟ ᱠᱤᱪᱷᱤ ᱜᱮᱨᱮᱱᱴᱤ ᱵᱟᱹᱪᱩᱜᱼᱟ᱾ ᱚᱠᱚᱭ ᱚᱠᱟ ᱞᱮᱠᱟ ᱯᱚᱨᱤᱥᱨᱚᱢ ᱠᱮᱜᱼᱟ, ᱚᱱᱠᱟ ᱯᱷᱚᱞᱚ ᱧᱟᱢ ᱠᱮᱜᱼᱟ᱾ ᱛᱚ ᱦᱚᱭᱛᱳ ᱡᱩᱫᱤ ᱟᱹᱞᱤᱧ ᱥᱤᱝᱜᱚᱨ ᱞᱟᱭᱤᱱ ᱨᱮ ᱡᱩᱫᱤ ᱵᱟᱹᱞᱤᱧ ᱦᱮᱡ ᱠᱚᱜ ᱠᱷᱟᱱ, ᱱᱤᱛᱚᱜ ᱫᱚ ᱦᱚᱭᱛᱳ ᱚᱠᱟᱨᱮ ᱦᱚᱭᱛᱳ ᱞᱮᱵᱚᱨ ᱞᱤᱧ ᱛᱟᱦᱮᱸ ᱠᱚᱜᱼᱟ ᱯᱟᱞᱮᱫ᱾ ᱡᱟᱦᱟᱸ ᱵᱤ ᱦᱳᱠ, ᱟᱹᱞᱤᱧ ᱛᱤᱥᱚᱜ ᱱᱚᱣᱟ ᱞᱟᱭᱤᱱ ᱨᱮᱞᱤᱧ ᱦᱮᱡ ᱮᱱᱟ, ᱟᱹᱞᱤᱧ ᱨᱮᱱ ᱩᱱ ᱥᱚᱢᱚᱭ ᱡᱮᱛᱠᱤ ᱡᱚᱴᱟᱣ ᱠᱚ ᱢᱮᱱᱟᱜ ᱟᱠᱟᱫ ᱠᱚᱣᱟ, ᱩᱱᱠᱩ ᱯᱟᱞᱮᱫ ᱠᱚ ᱧᱮᱞ ᱟᱠᱟᱫ ᱞᱤᱧᱟ᱾ ᱢᱤᱫᱴᱤᱡ ᱡᱮ, ᱢᱟᱱᱮ, ᱢᱤᱫᱴᱤᱡ ᱫᱚᱛᱚ ᱟᱨ ᱢᱤᱫᱴᱤᱡ ᱥᱩᱴ ᱛᱟᱦᱮᱸ ᱞᱮᱱᱟ᱾ ᱥᱟᱹᱨᱤ ᱠᱟᱛᱷᱟ ᱞᱤᱧ ᱞᱟᱹᱭᱟ, ᱥᱩᱴ ᱨᱮ ᱵᱮᱞᱴ ᱦᱚᱸ ᱵᱟᱝ ᱛᱟᱦᱮᱱᱟ, ᱯᱮᱱᱴ ᱠᱟᱹᱴᱤᱡ ᱰᱷᱤᱞᱟ ᱛᱟᱦᱮᱱᱟ᱾ ᱛᱚ ᱚᱱᱠᱟ ᱠᱟᱛᱮ ᱨᱮᱦᱚᱸ ᱵᱮᱞᱴ ᱠᱤᱨᱤᱧ ᱞᱟᱹᱜᱤᱫ ᱦᱚᱸ ᱟᱹᱞᱤᱧ ᱴᱷᱮᱱ ᱢᱟᱱᱮ ᱯᱩᱭᱥᱟᱹ ᱵᱟᱝ ᱛᱟᱦᱮᱸ ᱞᱮᱱᱟ᱾ ᱛᱚ ᱟᱹᱰᱤ ᱢᱩᱥᱠᱤᱞ ᱛᱮ ᱩᱱ ᱡᱚᱠᱷᱟ ᱟᱹᱞᱤᱧ ᱞᱤᱧ ᱡᱟᱦᱟᱸ ᱵᱤ ᱦᱳ ᱟᱹᱞᱤᱧ ᱞᱤᱧ ᱵᱷᱟᱹᱵᱤ ᱠᱮᱜᱼᱟ, ᱵᱟᱝᱟ, ᱥᱮᱨᱮᱧ ᱢᱟᱞᱤᱧ ᱵᱮᱱᱟᱣᱟ᱾ ᱛᱟᱯᱚᱨᱮ ᱥᱮᱨᱮᱧ ᱵᱮᱱᱟᱣ ᱠᱟᱛᱮ ᱟᱹᱞᱤᱧ ᱞᱤᱧ ᱱᱚᱣᱟ ᱞᱟᱭᱤᱱ ᱨᱮᱞᱤᱧ ᱪᱮᱥᱴᱟ ᱫᱟᱲᱮᱭᱟᱜᱼᱟ ᱥᱮ ᱵᱟᱝᱟ? ᱡᱟᱦᱟᱸ ᱵᱤ ᱦᱳ, ᱛᱟᱯᱚᱨᱮ ᱚᱸᱰᱮ ᱠᱷᱚᱱᱟᱜ ᱦᱮᱡ ᱠᱟᱛᱮ ᱠᱟᱹᱢᱤ ᱠᱮᱜᱼᱟ ᱞᱤᱧ᱾ ᱠᱟᱹᱢᱤ ᱯᱚᱨᱮ ᱡᱚᱛᱚ ᱦᱚᱲ ᱠᱚ ᱠᱩᱥᱤᱭᱟᱜ ᱞᱤᱧᱟ᱾ 3-4 ᱵᱚᱪᱷᱚᱨ ᱦᱩᱭᱮᱱᱟ, ᱠᱚᱱᱴᱤᱱᱤᱭᱩ ᱞᱤᱧ ᱠᱟᱹᱢᱤᱭᱮᱜᱼᱟ᱾ ᱟᱪᱪᱷᱟ, ᱥᱟᱠᱥᱮᱥ ᱫᱚ ᱚᱠᱟ ᱨᱮᱵᱤᱱ ᱧᱟᱢ ᱠᱮᱜᱼᱟ, ᱢᱩᱱᱰᱟᱨᱤ ᱨᱮ ᱪᱮ ᱥᱟᱱᱛᱟᱲ ᱨᱮ? ᱢᱟᱲᱟᱝ ᱫᱚ ᱥᱟᱱᱛᱟᱲ ᱨᱮ᱾ ᱢᱟᱲᱟᱝ ᱫᱚ ᱥᱟᱱᱛᱟᱲ᱾ ᱥᱟᱹᱨᱤ ᱠᱟᱛᱷᱟ ᱞᱤᱧ ᱞᱟᱹᱭᱟ᱾ ᱟᱪᱪᱷᱟ, ᱥᱟᱱᱛᱟᱲ ᱫᱚ ᱛᱤᱱ ᱡᱚᱠᱷᱚᱱ ᱥᱮᱨᱮᱧ ᱵᱤᱱ ᱥᱴᱟᱨᱴ ᱠᱮᱜᱼᱟ, ᱩᱱ ᱡᱚᱠᱷᱚᱱ ᱥᱟᱱᱛᱟᱲ ᱫᱚ ᱛᱤᱱᱟᱹᱜ ᱯᱟᱨᱥᱮᱱᱴ ᱵᱤᱱ ᱪᱮᱫ ᱞᱮᱜᱼᱟ, ᱢᱚᱛᱞᱚᱵ ᱥᱟᱱᱛᱟᱲ ᱞᱮᱝᱜᱩᱭᱮᱡᱽ? ᱮᱠᱪᱩᱭᱮᱞᱤ ᱥᱟᱱᱛᱟᱲ ᱠᱟᱛᱷᱟ ᱫᱚ ᱠᱞᱤᱭᱟᱨ ᱞᱤᱧ ᱵᱟᱲᱟᱭᱟ ᱡᱚᱛᱚ ᱠᱟᱛᱷᱟ, ᱦᱚᱭᱛᱳ ᱞᱟᱹᱭ ᱵᱟᱹᱞᱤᱧ ᱫᱟᱲᱮᱭᱟᱜ ᱠᱟᱱᱟ ᱩᱱᱟᱹᱝ ᱠᱞᱤᱭᱟᱨ᱾ ᱠᱤᱱᱛᱩ ᱟᱹᱞᱤᱧ ᱪᱮᱫᱟᱜ ᱥᱮ 6 ᱠᱞᱟᱥ 7 ᱠᱞᱟᱥ ᱨᱮ ᱟᱹᱞᱤᱧ ᱟᱥᱨᱚᱢ ᱨᱮᱞᱤᱧ ᱚᱞᱚᱜ ᱠᱟᱱ ᱛᱟᱦᱮᱸᱫ, ᱥᱟᱱᱛᱟᱲ ᱜᱤᱫᱽᱨᱟᱹ, ᱦᱚᱲ ᱜᱤᱫᱽᱨᱟᱹ, ᱡᱚᱛᱚ ᱥᱟᱞᱟᱜ ᱞᱤᱧ ᱡᱚᱴᱟᱜ ᱠᱟᱱ ᱛᱟᱦᱮᱸᱫ᱾ ᱚᱸᱰᱮ ᱟᱞᱮ, ᱚᱸᱰᱮ ᱱᱚᱝᱠᱟ ᱞᱮ ᱨᱚᱯᱚᱲ ᱠᱟᱱ ᱛᱟᱦᱮᱸᱫ, ᱥᱟᱱᱛᱟᱲ ᱜᱤᱫᱽᱨᱟᱹ ᱢᱩᱸᱰᱟᱹ ᱛᱮᱠᱚ ᱨᱚᱲᱟ, ᱟᱞᱮ ᱢᱩᱸᱰᱟᱹ ᱜᱤᱫᱽᱨᱟᱹ ᱥᱟᱱᱛᱟᱲ ᱛᱮᱞᱮ ᱨᱚᱲᱟ᱾ ᱟᱪᱪᱷᱟ᱾ ᱟᱠᱚ ᱦᱚᱸ ᱟᱞᱮ ᱵᱷᱟᱥᱟ ᱪᱮᱫ ᱥᱟᱱᱟ ᱠᱚᱣᱟ, ᱟᱞᱮ ᱦᱚᱸ ᱪᱮᱫ ᱥᱟᱱᱟ ᱞᱮᱭᱟ᱾ ᱟᱪᱪᱷᱟ᱾ ᱛᱚ ᱨᱚᱲ ᱞᱤᱧ ᱫᱟᱲᱮᱭᱟᱜᱼᱟ, ᱱᱟᱥᱮᱱᱟᱜ ᱚᱠᱟ ᱨᱮᱪᱚ ᱠᱟᱹᱴᱤᱡ ᱣᱟᱨᱰᱤᱝ ᱠᱚ 19-20 ᱧᱚᱜᱚᱜ ᱜᱮᱭᱟ ᱯᱟᱞᱮᱫ᱾ ᱟᱪᱪᱷᱟ᱾ ᱦᱳᱭ᱾ ᱟᱪᱪᱷᱟ, ᱴᱷᱤᱠ ᱜᱮᱭᱟ, ᱟᱹᱰᱤ ᱵᱮᱥ ᱠᱟᱛᱷᱟ ᱠᱟᱱᱟ᱾ ᱛᱚ ᱟᱹᱵᱤᱱᱤᱡ ᱟᱵᱚ ᱥᱟᱱᱛᱟᱲ ᱤᱱᱰᱟᱥᱴᱨᱤ ᱨᱮ, ᱟᱪᱪᱷᱟ, ᱯᱷᱮᱵᱟᱨᱮᱴ ᱦᱤᱨᱳ ᱫᱚ ᱚᱠᱚᱭ? ᱥᱟᱱᱛᱟᱲᱤ ᱨᱮ ᱚᱠᱚᱭ ᱦᱚᱸ ᱵᱟᱹᱞᱤᱧ ᱵᱷᱟᱹᱵᱤ ᱠᱟᱫ ᱠᱚᱣᱟ᱾ ᱯᱷᱮᱵᱟᱨᱮᱴ ᱫᱚ ᱵᱟᱹᱱᱩᱜ? ᱵᱟᱝᱟ᱾ ᱛᱚᱛᱷᱟᱯᱤ ᱟᱹᱵᱤᱱᱟᱜ ᱵᱟᱝᱟ᱾ ᱱᱚᱝᱠᱟ ᱚᱵᱚᱥᱥᱳᱭ ᱯᱷᱮᱵᱟᱨᱮᱴ ᱫᱚ ᱪᱮᱫᱟᱜ ᱥᱮ ᱟᱹᱞᱤᱧ ᱤᱭᱟᱹ ᱪᱮᱛᱟᱱ ᱨᱮ, ᱟᱹᱞᱤᱧ ᱡᱟᱹᱥᱛᱤ ᱤᱭᱩᱴᱩᱵᱽ ᱨᱮ ᱥᱮᱨᱮᱧ ᱪᱮᱛᱟᱱ ᱨᱮ ᱯᱷᱳᱠᱟᱥ ᱛᱟᱹᱞᱤᱧ᱾ ᱚᱠᱚᱭ ᱵᱮᱥ ᱥᱮᱨᱮᱧ ᱠᱚ ᱵᱮᱱᱟᱣᱮᱫᱼᱟ, ᱥᱮᱨᱮᱧ ᱪᱮᱛᱟᱱ ᱨᱮ ᱟᱹᱞᱤᱧ ᱡᱟᱹᱥᱛᱤ ᱞᱤᱧ ᱯᱷᱳᱠᱟᱥᱟ᱾ ᱚᱱᱠᱟ ᱡᱩᱫᱤ ᱵᱮᱥ ᱠᱷᱟᱱ ᱫᱚ ᱟᱹᱞᱤᱧ ᱞᱚᱠᱷᱚᱱ ᱫᱟ᱾ ᱟᱪᱪᱷᱟ᱾ ᱞᱚᱠᱷᱚᱱ ᱫᱟ ᱟᱨ ᱥᱩᱨᱮᱱᱫᱨᱚ ᱫᱟ᱾ ᱟᱪᱪᱷᱟ, ᱟᱪᱪᱷᱟ, ᱴᱷᱤᱠ ᱜᱮᱭᱟ᱾ ᱥᱮᱨᱮᱧ ᱥᱟᱶᱛᱮ, ᱞᱤᱨᱤᱠᱥ ᱥᱟᱶᱛᱮ ᱟᱹᱰᱤᱜᱟᱱ ᱥᱮᱨᱮᱧ ᱨᱮ ᱟᱹᱵᱤᱱ ᱱᱤᱡᱮ ᱵᱤᱱ ᱮᱠᱴᱤᱝ ᱟᱠᱟᱫᱼᱟ, ᱥᱟᱱᱛᱟᱲ ᱥᱮᱨᱮᱧ ᱨᱮᱦᱚᱸ᱾ ᱟᱪᱪᱷᱟ, ᱟᱨ, ᱟᱪᱪᱷᱟ᱾ ᱢᱩᱱᱰᱟᱨᱤ ᱥᱮᱨᱮᱧ ᱨᱮᱦᱚᱸ᱾ ᱛᱚ ᱟᱹᱵᱤᱱᱟᱜ ᱡᱟᱦᱟᱸ ᱠᱩᱠᱢᱩ ᱢᱤᱫᱴᱟᱝ ᱛᱟᱦᱮᱸ ᱞᱮᱱᱟ ᱡᱮ ᱢᱤᱫ ᱫᱤᱱ ᱵᱤᱱ ᱦᱤᱨᱳᱜᱼᱟ ᱢᱮᱱᱛᱮ, ᱟᱪᱪᱷᱟ᱾ ᱚᱱᱟ ᱫᱚ ᱯᱩᱨᱚᱱ ᱟᱠᱟᱱᱟ ᱪᱮ ᱟᱨᱦᱚᱸ ᱟᱨ ᱠᱤᱪᱷᱤ ᱜᱟᱱ ᱢᱟᱲᱟᱝ ᱥᱮᱫ ᱟᱨᱦᱚᱸ ᱵᱤᱱ ᱮᱠᱴᱤᱝ ᱜᱮᱭᱟ ᱱᱟᱦᱟᱜ? ᱵᱟᱝᱟ, ᱵᱟᱝᱟ, ᱚᱵᱚᱥᱥᱚ ᱢᱤᱫᱴᱤᱡ ᱵᱟᱨᱭᱟ, ᱚᱵᱚᱥᱥᱚ ᱡᱟᱦᱟᱸ ᱜᱮ ᱟᱹᱞᱤᱧ ᱟᱨᱴᱤᱥᱴ ᱡᱟᱦᱟᱸ ᱨᱮ ᱦᱤᱨᱳ ᱞᱤᱧ ᱵᱮᱱᱟᱣ ᱮᱱᱟ, ᱚᱵᱚᱥᱥᱚ ᱚᱱᱟ ᱦᱚᱸ ᱮᱴᱟᱜ ᱪᱮᱱᱮᱞ ᱵᱟᱞᱟ ᱞᱤᱧ ᱠᱚ ᱞᱟᱹᱭᱟᱫ ᱞᱤᱧᱟ᱾ ᱛᱚ ᱚᱱᱟ ᱫᱚ ᱟᱹᱞᱤᱧᱟᱜ ᱟᱥᱟ ᱯᱩᱨᱚᱱ ᱮᱱᱟ, ᱵᱟᱨᱭᱟ ᱯᱮᱭᱟ ᱟᱞᱵᱟᱢ ᱞᱤᱧ ᱠᱚᱨᱟᱣ ᱠᱮᱜᱼᱟ᱾ ᱟᱪᱪᱷᱟ᱾ ᱠᱤᱱᱛᱩ ᱱᱤᱛᱚᱜ ᱫᱚ ᱟᱹᱞᱤᱧᱟᱜ ᱥᱮᱨᱮᱧ ᱪᱮᱛᱟᱱ ᱨᱮᱜᱮ ᱡᱟᱹᱥᱛᱤ ᱫᱚ, ᱦᱚᱸ᱾ ᱟᱪᱪᱷᱟ, ᱴᱷᱤᱠ ᱜᱮᱭᱟ᱾ ᱫᱷᱚᱨᱚ ᱡᱟᱦᱟᱱᱟᱜ ᱟᱨ ᱚᱯᱷᱟᱨ ᱦᱤᱡᱩᱜᱼᱟ ᱠᱤ ᱵᱚᱵᱤ ᱫᱟ ᱵᱟᱝᱟ ᱟᱹᱵᱤᱱ ᱦᱤᱨᱳᱜ ᱵᱤᱱ ᱜᱮ ᱵᱷᱮᱜᱟᱨ ᱪᱮᱱᱮᱞ ᱠᱷᱚᱱ, ᱛᱚ ᱦᱤᱨᱳᱜ ᱟᱹᱵᱤᱱ? ᱦᱚᱸ᱾ ᱱᱤᱦᱟᱹᱛ ᱜᱮ᱾ ᱛᱚ ᱴᱷᱤᱠ ᱜᱮᱭᱟ᱾ ᱟᱹᱰᱤᱜᱟᱱ ᱢᱮᱥᱮᱡᱽ ᱠᱚ ᱦᱤᱡᱩᱜ ᱛᱟᱦᱮᱸᱫ ᱢᱟᱲᱟᱝ, ᱟᱹᱵᱤᱱᱟᱜ ᱠᱚᱢᱮᱱᱴ ᱨᱮ ᱧᱮᱞ ᱟᱠᱟᱫ ᱞᱤᱧ ᱠᱤ ᱵᱟᱹᱵᱤᱫᱟ, ᱥᱮᱨᱮᱧ ᱢᱟ ᱵᱮᱥ ᱜᱮᱢ ᱥᱮᱨᱮᱧᱟ ᱟᱨ ᱯᱷᱤᱜᱟᱨ ᱦᱚᱸ ᱛᱟᱢ ᱵᱮᱥ ᱢᱮᱱᱟᱜᱼᱟ, ᱛᱚ ᱥᱳ ᱦᱤᱨᱳᱜ ᱢᱮ ᱢᱮᱱᱛᱮ᱾ ᱚᱱᱠᱟ ᱠᱟᱛᱷᱟ ᱵᱟᱝ ᱠᱟᱱᱟ᱾ ᱟᱫᱚ ᱮᱠᱪᱩᱭᱮᱞᱤ ᱟᱹᱞᱤᱧ ᱥᱮᱨᱮᱧ ᱞᱟᱭᱤᱱ ᱨᱮ ᱩᱱᱟᱹᱝ ᱜᱟᱱ ᱠᱟᱹᱢᱤ ᱠᱚ ᱮᱢᱟ ᱞᱤᱧᱟ, ᱛᱟᱨᱯᱚᱨᱮ ᱱᱤᱛᱚᱜ ᱢᱟ ᱟᱹᱞᱤᱧᱟᱜ ᱥᱴᱩᱰᱤᱭᱳ ᱨᱮᱜᱮ ᱟᱹᱞᱤᱧ VST ᱛᱮᱞᱤᱧ ᱵᱮᱱᱟᱣᱮᱫᱼᱟ᱾ ᱛᱚ VST ᱠᱟᱹᱢᱤ ᱢᱤᱫᱴᱤᱡ ᱱᱚᱝᱠᱟᱱ ᱠᱟᱹᱢᱤ ᱠᱟᱱᱟ, ᱚᱱᱟ ᱢᱤᱢᱤᱫᱴᱤᱡ ᱢᱤᱢᱤᱫᱴᱤᱡ ᱡᱚᱭᱮᱱᱴ ᱡᱚᱭᱮᱱᱴ ᱠᱟᱛᱮ ᱵᱤᱱ ᱵᱮᱱᱟᱣᱟ᱾ ᱚᱱᱟ ᱡᱟᱦᱟᱸᱭ ᱧᱮᱞ ᱟᱠᱟᱫ, ᱡᱟᱦᱟᱸᱭ ᱵᱟᱲᱟᱭᱟ, ᱩᱱᱤ ᱵᱟᱲᱟᱭ ᱫᱟᱲᱮᱭᱟᱜᱼᱟ᱾ ᱛᱚ ᱢᱤᱫᱴᱤᱡ ᱥᱮᱨᱮᱧ ᱵᱮᱱᱟᱣ ᱞᱟᱹᱜᱤᱫ 4-5 ᱫᱤᱱ ᱞᱟᱜᱟᱜ ᱠᱟᱱᱟ᱾ ᱚᱱᱠᱟᱜᱮ ᱢᱤᱫ ᱢᱟᱥ ᱨᱮ, ᱢᱤᱫᱴᱤᱡ ᱪᱟᱸᱫᱳ ᱨᱮ 15-20ᱴᱤ ᱥᱮᱨᱮᱧ ᱨᱮᱱᱟᱜ ᱠᱟᱹᱢᱤ ᱦᱤᱡᱩᱜᱼᱟ᱾ ᱛᱚ ᱡᱚᱛᱚ ᱦᱚᱲ ᱦᱚᱸ ᱵᱟᱹᱞᱤᱧ ᱮᱢ ᱫᱟᱲᱮᱭᱟᱠᱚᱣᱟ᱾ ᱛᱚ ᱚᱱᱠᱟ ᱠᱟᱛᱮ ᱪᱟᱹᱞᱩ ᱠᱟᱱᱟ, ᱚᱱᱟᱛᱮ ᱥᱩᱴᱤᱝ ᱥᱮᱱ ᱟᱹᱞᱤᱧ ᱵᱟᱹᱵᱤᱱ ᱯᱷᱳᱠᱟᱥᱮᱜᱼᱟ᱾ ᱵᱟᱹᱞᱤᱧ ᱯᱷᱳᱠᱟᱥᱮᱜᱼᱟ᱾ ᱟᱪᱪᱷᱟ, ᱴᱷᱤᱠ ᱜᱮᱭᱟ᱾ ᱟᱹᱵᱤᱱ ᱡᱩᱫᱤ ᱯᱟᱲᱦᱟᱣ ᱠᱚᱜᱼᱟ ᱵᱤᱱ, ᱛᱚ ᱡᱚᱵ ᱵᱤᱱ ᱠᱚᱨᱟᱣ ᱠᱮᱭᱟ ᱡᱮ ᱯᱮᱱᱴᱤᱝ ᱨᱮᱜᱮ ᱦᱩᱱᱟᱹᱝ, ᱫᱷᱚᱨᱚ ᱥᱮᱨᱮᱧ ᱞᱟᱭᱤᱱ ᱛᱮ ᱵᱟᱹᱵᱤᱱ? ᱵᱟᱝᱟ, ᱟᱹᱞᱤᱧ ᱫᱚ ᱡᱚᱵ ᱫᱚ ᱵᱟᱹᱞᱤᱧ ᱠᱚᱨᱟᱣ ᱠᱮᱭᱟ ᱦᱩᱱᱟᱹᱝ᱾ ᱟᱪᱪᱷᱟ᱾ ᱪᱮᱫᱟᱜ ᱥᱮ ᱟᱹᱞᱤᱧ ᱫᱚ ᱢᱟᱲᱟᱝ ᱠᱷᱚᱱᱟᱜ ᱜᱮᱞᱤᱧ ᱪᱟᱦᱟᱣ ᱞᱮᱫᱟ, ᱪᱟᱦᱟᱣ ᱞᱮᱫᱼᱟ ᱞᱤᱧ, ᱡᱚᱵ ᱵᱟᱹᱞᱤᱧ ᱠᱚᱨᱟᱣᱟ, ᱟᱹᱞᱤᱧ ᱫᱚ ᱟᱹᱞᱤᱧᱟᱜ ᱡᱟᱸᱜᱟ ᱛᱮᱜᱮᱞᱤᱧ᱾ ᱡᱚᱠᱷᱚᱱ ᱥᱮᱨᱮᱧ ᱟᱹᱵᱤᱱ ᱯᱩᱨᱟᱹ ᱠᱚᱱᱴᱤᱱᱤᱭᱩ ᱠᱮᱜᱼᱟ ᱵᱤᱱ, ᱩᱱ ᱡᱚᱠᱷᱟ ᱚᱲᱟᱜ ᱦᱚᱲ ᱫᱚ ᱛᱤᱱᱟᱹᱜ ᱠᱚ ᱠᱩᱥᱤᱭᱮᱱᱟ ᱠᱤ ᱯᱷᱟᱥᱴ ᱥᱟᱠᱥᱮᱥ? ᱮᱠᱪᱩᱭᱮᱞᱤ ᱢᱟᱲᱟᱝ ᱫᱚ ᱩᱱᱟᱹᱜ ᱵᱟᱠᱚ ᱵᱟᱰᱟᱭ ᱞᱮᱜᱼᱟ᱾ ᱢᱟᱲᱟᱝ ᱩᱱᱟᱹᱜ ᱵᱟᱠᱚ ᱵᱟᱰᱟᱭ ᱞᱮᱜᱼᱟ, ᱚᱲᱟᱜ ᱨᱮᱱ ᱦᱚᱲ ᱩᱱᱟᱹᱜ ᱵᱟᱠᱚ ᱵᱟᱰᱟᱭ ᱞᱮᱜᱼᱟ᱾ ᱦᱚᱸ, ᱜᱤᱫᱽᱨᱟᱹ ᱥᱮᱱᱚᱜ ᱠᱟᱱᱟ, ᱵᱟᱨᱤᱯᱚᱫᱟ ᱨᱮ ᱛᱟᱦᱮᱱ ᱠᱟᱱᱟ, ᱪᱮᱫ ᱠᱚᱪᱚ ᱠᱟᱹᱢᱤᱜᱼᱟ, ᱩᱱᱟᱹᱜ ᱫᱚ ᱵᱟᱠᱚ ᱵᱟᱰᱟᱭ ᱞᱮᱜᱼᱟ᱾ ᱠᱤᱱᱛᱩ ᱯᱚᱨᱮᱛᱮ ᱡᱮᱛᱮ ᱵᱮᱲᱮ ᱢᱩᱱᱰᱟᱨᱤ ᱛᱮᱞᱤᱧ ᱥᱮᱨᱮᱧ ᱠᱮᱜᱼᱟ ᱞᱤᱧ, ᱛᱟᱨᱯᱚᱨᱮ ᱠᱚ ᱵᱟᱰᱟᱭ ᱠᱮᱜᱼᱟ᱾ ᱟᱪᱪᱷᱟ᱾ ᱨᱟᱹᱥᱠᱟᱹ ᱧᱚᱜ ᱠᱚ ᱵᱩᱡᱷᱟᱹᱣ ᱠᱮᱜᱼᱟ ᱚᱲᱟᱜ ᱦᱚᱲ᱾ ᱟᱪᱪᱷᱟ, ᱟᱪᱪᱷᱟ᱾ ᱵᱮᱥ ᱠᱟᱛᱷᱟ ᱠᱟᱱᱟ᱾ ᱡᱚᱛᱚ ᱛᱚ ᱟᱭᱳ ᱵᱟᱵᱟᱣᱟᱜ ᱠᱩᱠᱢᱩ ᱫᱚ ᱪᱮᱫ ᱛᱟᱦᱮᱸ ᱞᱮᱱᱟ? ᱪᱮᱫ ᱮᱢ ᱵᱮᱱᱟᱜᱼᱟ? ᱟᱹᱠᱤᱱ ᱫᱚᱠᱤᱱ ᱵᱷᱟᱹᱵᱤ ᱞᱮᱜᱼᱟ ᱤᱧ ᱯᱮᱱᱴᱚᱨ, ᱟᱨᱴᱤᱥᱴ, ᱟᱨᱴᱤᱥᱴ ᱵᱮᱱᱟᱜ ᱞᱟᱹᱜᱤᱫ᱾ ᱟᱪᱪᱷᱟ, ᱵᱚᱵᱤ ᱥᱤᱝ ᱟᱜ ᱞᱟᱭᱤᱯᱷ ᱨᱮ ᱡᱚᱛᱚ ᱠᱷᱚᱱ ᱫᱩᱠ ᱫᱤᱱ ᱫᱚ ᱛᱤᱥ ᱛᱟᱦᱮᱸ ᱞᱮᱱᱟ? ᱫᱩᱠ ᱫᱤᱱ, ᱫᱩᱠ ᱫᱤᱱ ᱨᱮ ᱚᱱᱠᱟ ᱫᱩᱠ ᱢᱟ ᱞᱟᱭᱤᱯᱷ ᱨᱮ ᱫᱩᱠ ᱥᱩᱠ ᱢᱟ ᱦᱤᱡᱩᱜ ᱜᱮᱭᱟ᱾ ᱛᱚ ᱵᱟᱨᱭᱟ ᱫᱩᱠ ᱟᱹᱰᱤ ᱡᱳᱨ ᱞᱤᱧ ᱵᱩᱡᱷᱟᱹᱣ ᱞᱮᱜᱼᱟ᱾ ᱯᱷᱟᱥᱴ ᱦᱩᱭᱩᱜ ᱠᱟᱱᱟ ᱟᱵᱚᱣᱟᱜ ᱢᱤᱫᱴᱤᱡ ᱡᱮ ᱮᱣᱟᱨᱰ ᱦᱩᱭᱩᱜ ᱠᱟᱱ ᱛᱟᱦᱮᱱ ᱟᱵᱚᱣᱟᱜ ᱱᱚᱰᱮ ᱜᱮ᱾ ᱛᱟᱨᱯᱚᱨᱮ ᱚᱸᱰᱮ ᱟᱹᱞᱤᱧ ᱞᱤᱧ ᱥᱮᱱ ᱟᱠᱟᱱᱟ᱾ ᱟᱹᱞᱤᱧ ᱩᱱ ᱡᱚᱠᱷᱟ ᱫᱚ ᱡᱚᱛᱚ ᱟᱨᱴᱤᱥᱴ ᱠᱚ ᱯᱟᱞᱮᱫ ᱠᱚ ᱵᱟᱲᱟᱭ ᱪᱟᱵᱟ ᱞᱮᱫ ᱞᱤᱧᱟ᱾ ᱚᱸᱰᱮ ᱡᱟᱦᱟᱸᱭ ᱜᱮ ᱟᱨᱴᱤᱥᱴ ᱠᱚ ᱦᱤᱡᱩᱜ ᱠᱟᱱᱟ, "ᱟᱢ ᱵᱚᱵᱤ ᱥᱤᱝ ᱠᱟᱱᱟᱢ ᱥᱮ?" ᱡᱚᱛᱚ ᱜᱮ᱾ ᱛᱟᱨᱯᱚᱨᱮ ᱯᱨᱚᱥᱟᱫᱽ ᱫᱟ ᱛᱟᱠᱚ, ᱛᱟᱨᱯᱚᱨᱮ ᱱᱩᱠᱩ ᱟᱵᱚᱨᱮᱱ ᱴᱟᱴᱟ ᱨᱮᱱ ᱟᱨᱴᱤᱥᱴ ᱠᱚ, ᱟᱵᱚᱨᱮᱱ ᱦᱩᱭᱩᱜ ᱠᱟᱱᱟ ᱠᱚ ᱪᱚᱨᱚᱱ ᱫᱟ ᱛᱟᱠᱚ᱾ ᱡᱚᱛᱚ ᱜᱮ, ᱡᱚᱛᱚ ᱜᱮᱠᱚ ᱵᱟᱲᱟᱭ ᱞᱮᱫ ᱞᱤᱧᱟ᱾ ᱛᱟᱨᱯᱚᱨᱮ ᱚᱸᱰᱮ ᱟᱹᱞᱤᱧ ᱯᱩᱨᱟᱹ ᱯᱷᱨᱚᱱᱴ ᱨᱮᱞᱤᱧ ᱫᱩᱲᱩᱵ ᱟᱠᱟᱱᱟ, ᱫᱩᱲᱩᱵ ᱟᱠᱟᱱᱟᱞᱤᱧ ᱯᱷᱨᱚᱱᱴ ᱨᱮ᱾ ᱡᱚᱛᱚ ᱟᱨᱴᱤᱥᱴ ᱠᱚ ᱟᱹᱞᱤᱧ ᱥᱩᱨ ᱨᱮᱠᱚ ᱫᱩᱲᱩᱵ ᱟᱠᱟᱱᱟ, ᱡᱚᱛᱚ ᱜᱮ ᱵᱮᱥ ᱠᱚ ᱨᱚᱯᱚᱲ ᱠᱟᱱᱟ᱾ ᱛᱚ ᱚᱸᱰᱮ ᱪᱤᱠᱟᱹᱭᱮᱱᱟ, ᱡᱚᱛᱚ ᱟᱨᱴᱤᱥᱴ ᱠᱚ ᱦᱚᱦᱚᱣᱟᱫ ᱠᱚᱣᱟ᱾ ᱚᱵᱚᱥᱥᱚ ᱩᱱ ᱡᱚᱠᱷᱟ ᱦᱚᱸ ᱟᱹᱞᱤᱧ ᱫᱚ ᱯᱟᱠᱷᱟᱯᱟᱠᱷᱤ ᱟᱹᱰᱤ ᱜᱟᱱ, ᱯᱨᱟᱭ 15-20 ᱴᱤ ᱞᱮᱠᱟ ᱥᱮ 15-20 ᱴᱤ ᱜᱟᱱ ᱥᱮᱨᱮᱧ ᱞᱤᱧ ᱵᱮᱱᱟᱣ ᱞᱮᱜᱼᱟ᱾ ᱵᱷᱟᱹᱜᱤ ᱵᱷᱟᱹᱜᱤ ᱥᱮᱨᱮᱧ ᱞᱤᱧ ᱵᱮᱱᱟᱣ ᱞᱮᱜᱼᱟ, ᱯᱟᱠᱷᱟᱯᱟᱠᱷᱤ ᱵᱮᱥ ᱥᱮᱨᱮᱧ ᱜᱮᱞᱤᱧ ᱵᱮᱱᱟᱣ ᱞᱮᱜᱼᱟ᱾ ᱛᱚ ᱚᱸᱰᱮ ᱡᱚᱛᱚ ᱟᱨᱴᱤᱥᱴ ᱠᱚ ᱦᱚᱦᱚᱣᱟᱫ ᱠᱚᱣᱟ, ᱟᱹᱞᱤᱧ ᱫᱚ ᱵᱟᱠᱚ ᱦᱚᱦᱚᱣᱟᱫ ᱞᱤᱧᱟ ᱥᱴᱮᱡᱽ ᱪᱮᱛᱟᱱ ᱨᱮ᱾ ᱛᱚ ᱟᱹᱞᱤᱧ ᱚᱸᱰᱮ ᱫᱩᱠ ᱢᱟᱞᱤᱧ ᱵᱩᱡᱷᱟᱹᱣ ᱠᱮᱜᱼᱟ ᱟᱨ ᱟᱹᱰᱤ ᱜᱟᱱ ᱞᱟᱡᱟᱣ ᱦᱚᱸᱞᱤᱧ ᱵᱩᱡᱷᱟᱹᱣ ᱠᱮᱜᱼᱟ᱾ ᱛᱚ ᱟᱹᱞᱤᱧ ᱱᱚᱰᱮ ᱠᱷᱚᱡᱟᱜ ᱞᱤᱧ ᱵᱮᱨᱮᱫᱟ ᱥᱮ ᱱᱚᱰᱮ ᱜᱮᱞᱤᱧ ᱫᱩᱲᱩᱵᱟ? ᱢᱟᱱᱮ ᱩᱱ ᱡᱚᱠᱷᱟ ᱢᱟᱱᱮ ᱩᱱᱟᱝ ᱮᱠᱞᱟ ᱜᱮᱞᱤᱧ ᱢᱮᱦᱥᱩᱥ ᱠᱮᱜᱼᱟ᱾ ᱟᱹᱞᱤᱧ ᱥᱩᱨ ᱨᱮ ᱡᱟᱦᱟᱸᱭ ᱯᱨᱚᱥᱟᱫᱽ ᱫᱟ ᱫᱩᱲᱩᱵ ᱞᱮᱱᱟ, ᱟᱡ ᱠᱚ ᱦᱚᱦᱚᱣᱟᱫᱮᱭᱟ, ᱟᱡ ᱥᱮᱱ ᱮᱱᱟ ᱥᱴᱮᱡᱽ ᱪᱮᱛᱟᱱ᱾ ᱡᱚᱛᱚ ᱡᱮᱛᱠᱤ ᱟᱨᱴᱤᱥᱴ, ᱪᱤᱱᱢᱚᱭ, ᱞᱤᱢᱚᱱ, ᱚᱠᱚᱭ ᱚᱠᱚᱭ ᱠᱚ ᱪᱚ ᱠᱚ ᱛᱟᱦᱮᱸ ᱞᱮᱱᱟ, ᱛᱟᱨᱟᱥ ᱠᱚ, ᱵᱩᱜᱤ ᱠᱚ, ᱡᱚᱛᱚ ᱠᱚ ᱫᱮᱡ ᱮᱱᱟ᱾ ᱟᱹᱞᱤᱧ ᱵᱟᱠᱚ ᱦᱚᱦᱚᱣᱟᱫ ᱞᱤᱧᱟ᱾ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱨ ᱢᱤᱫᱴᱤᱡ ᱫᱩᱠ ᱦᱩᱭᱩᱜ ᱠᱟᱱᱟ, ᱟᱹᱞᱤᱧ ᱛᱤᱥ ᱦᱚᱸ ᱯᱩᱨᱟᱹ ᱵᱮᱥ ᱞᱤᱧ ᱥᱮᱨᱮᱧᱮᱫ ᱛᱟᱦᱮᱱ, ᱯᱩᱨᱟᱹ ᱯᱟᱠᱷᱟᱯᱟᱠᱷᱤ ᱩᱱ ᱡᱚᱠᱷᱟ ᱫᱚ ᱟᱹᱰᱤᱜᱟᱱ ᱦᱤᱴ ᱥᱮᱨᱮᱧ ᱞᱤᱧ ᱮᱢᱚᱜ ᱠᱟᱱ ᱛᱟᱦᱮᱸᱫ᱾ ᱩᱱ ᱡᱚᱠᱷᱟ ᱟᱹᱞᱤᱧᱟᱜ ᱠᱟᱹᱴᱤᱡ ᱯᱨᱚᱵᱞᱮᱢ ᱧᱚᱜ ᱮᱱᱟ᱾ ᱢᱟᱱᱮ ᱱᱚᱝᱠᱟ ᱥᱟᱯᱳᱡᱽ ᱩᱱᱟᱝ ᱟᱹᱞᱤᱧ ᱢᱟᱱᱮ ᱩᱱᱟᱝ ᱩᱭᱦᱟᱹᱨ ᱩᱭᱦᱟᱹᱨ ᱛᱮ ᱢᱟᱱᱮ ᱯᱷᱮᱢᱤᱞᱤ ᱴᱮᱱᱥᱚᱱ, ᱛᱟᱨᱯᱚᱨᱮ ᱱᱚᱛᱮ ᱠᱟᱹᱢᱤ ᱴᱮᱱᱥᱚᱱ ᱠᱟᱛᱮ ᱟᱹᱞᱤᱧᱟᱜ ᱠᱟᱹᱴᱤᱡ ᱢᱟᱱᱚᱥᱤᱠ ᱯᱨᱚᱵᱞᱮᱢ ᱧᱚᱜ ᱮᱱᱟ᱾ ᱛᱚ ᱩᱱ ᱡᱚᱠᱷᱟ ᱟᱹᱞᱤᱧ ᱢᱤᱫᱴᱤᱡ ᱪᱮᱫ ᱞᱮᱠᱟ ᱪᱚ ᱢᱤᱫᱴᱤᱡ ᱵᱮᱢᱟᱨ ᱮᱱ ᱛᱟᱹᱞᱤᱧᱟ᱾ ᱦᱚᱲ ᱠᱚ ᱧᱮᱞ ᱞᱮᱠᱷᱟᱱ ᱵᱚᱛᱚᱨ ᱜᱮᱞᱤᱧ ᱵᱩᱡᱷᱟᱹᱣ ᱠᱮᱜᱼᱟ᱾ ᱡᱟᱦᱟᱸᱭ ᱜᱮ ᱦᱚᱲ ᱨᱚᱯᱚᱲ ᱞᱟᱹᱜᱤᱫ ᱢᱟᱱᱮ ᱵᱟᱹᱞᱤᱧ ᱤᱭᱟᱹ ᱫᱟᱲᱮᱭᱟᱜ ᱠᱟᱱ ᱛᱟᱦᱮᱸᱫ, ᱥᱟᱦᱟᱥ ᱫᱟᱲᱮᱭᱟᱜ ᱠᱟᱱ ᱛᱟᱦᱮᱸᱫ ᱞᱤᱧ᱾ ᱛᱟᱨᱯᱚᱨᱮ ᱟᱹᱞᱤᱧ ᱞᱤᱧ ᱵᱷᱟᱹᱵᱤ ᱠᱮᱜᱼᱟ, ᱪᱤᱠᱟᱹᱭᱮᱱᱟᱞᱤᱧ ᱟᱹᱞᱤᱧ? ᱱᱚᱣᱟ ᱞᱤᱧ ᱪᱤᱠᱟᱹᱭᱮᱱᱟ? ᱟᱹᱞᱤᱧ ᱢᱟ ᱚᱠᱚᱭ ᱥᱟᱞᱟᱜ ᱦᱚᱸ ᱵᱟᱹᱞᱤᱧ ᱧᱟᱯᱟᱢ ᱫᱟᱲᱮᱭᱟᱜᱼᱟ ᱱᱤᱛᱚᱜ ᱢᱟ᱾ ᱨᱩᱢ ᱵᱷᱤᱛᱤᱨ ᱨᱮ ᱢᱟᱱᱮ ᱵᱚᱱᱫ ᱠᱟᱛᱮ ᱜᱮ ᱯᱨᱟᱭ 1 ᱢᱟᱥ ᱥᱮ 2 ᱢᱟᱥ ᱜᱟᱱ ᱞᱤᱧ ᱛᱟᱦᱮᱱᱟ, ᱚᱠᱟ ᱥᱮᱱ ᱵᱟᱹᱞᱤᱧ ᱚᱰᱚᱠ ᱞᱮᱱᱟ᱾ ᱩᱱ ᱡᱚᱠᱷᱟ ᱟᱹᱞᱤᱧ ᱥᱮᱨᱮᱧ ᱠᱟᱹᱢᱤ ᱦᱚᱸᱞᱤᱧ ᱵᱚᱱᱫ ᱠᱮᱜᱼᱟ ᱟᱨ ᱥᱮᱨᱮᱧ ᱚᱞ ᱦᱚᱸ ᱵᱟᱹᱞᱤᱧ ᱫᱟᱲᱮᱭᱟᱜ ᱠᱟᱱᱟ᱾ ᱚᱱᱠᱟ ᱫᱤᱱ ᱛᱟᱦᱮᱸ ᱞᱮᱱᱟ, ᱢᱤᱫ ᱫᱤᱱ ᱨᱮ ᱯᱟᱸᱪᱴᱤ ᱥᱮᱨᱮᱧ ᱦᱚᱸᱞᱤᱧ ᱚᱞᱮᱫ ᱛᱟᱦᱮᱸᱫ᱾ ᱟᱹᱞᱤᱧ ᱢᱟ ᱥᱴᱩᱰᱤᱭᱳ ᱨᱮᱞᱤᱧ ᱪᱟᱞᱟᱜ, ᱥᱴᱩᱰᱤᱭᱳ ᱨᱮ ᱴᱨᱟᱠ ᱵᱮᱱᱟᱜᱼᱟ, ᱨᱮᱠᱚᱨᱰᱤᱝ ᱡᱚᱠᱷᱟ ᱟᱹᱞᱤᱧ ᱵᱟᱹᱞᱤᱧ ᱚᱞᱟ ᱢᱟᱲᱟᱝ ᱨᱮᱫᱚ, ᱚᱸᱰᱮ ᱪᱟᱞᱟᱜ ᱠᱟᱛᱮ ᱥᱟᱸᱜᱮ ᱥᱟᱝ ᱚᱞ ᱠᱟᱛᱮ ᱞᱤᱧ ᱥᱮᱨᱮᱧᱮᱫ ᱛᱟᱦᱮᱸᱫ᱾ ᱯᱟᱠᱷᱟᱯᱟᱠᱷᱤ ᱡᱮᱛᱠᱤ ᱥᱮᱨᱮᱧ ᱟᱹᱞᱤᱧ ᱚᱛᱤᱨᱩ ᱤᱛᱤ ᱵᱟᱝᱠᱷᱟᱱ 30 ᱢᱤᱱᱤᱴ ᱴᱟᱭᱤᱢ ᱞᱤᱧ ᱦᱟᱛᱟᱣᱟ, ᱥᱮᱨᱮᱧ ᱞᱤᱧ ᱚᱞᱟ᱾ ᱠᱤᱱᱛᱩ ᱟᱹᱞᱤᱧ ᱥᱮᱨᱮᱧ ᱜᱮ ᱵᱟᱹᱞᱤᱧ ᱚᱞ ᱫᱟᱲᱮᱭᱟᱜ ᱠᱟᱱᱟ᱾ ᱡᱩᱫᱤ ᱥᱮᱨᱮᱧ ᱵᱟᱹᱞᱤᱧ ᱚᱞ ᱫᱟᱲᱮᱭᱟᱜᱼᱟ, ᱡᱩᱫᱤ ᱥᱮᱨᱮᱧ ᱵᱟᱹᱞᱤᱧ ᱥᱮᱨᱮᱧᱟ, ᱦᱚᱲ ᱠᱚ ᱥᱟᱞᱟᱜ ᱡᱩᱫᱤ ᱵᱟᱹᱞᱤᱧ ᱧᱟᱯᱟᱢᱟ, ᱚᱠᱟ ᱞᱮᱠᱟ ᱞᱤᱧ ᱟᱹᱥᱩᱞᱚᱜᱼᱟ? ᱟᱹᱞᱤᱧᱟᱜ ᱢᱟ ᱚᱲᱟᱜ ᱨᱮ ᱚᱱᱠᱟ ᱦᱚᱸ ᱚᱠᱚᱭ ᱦᱚᱸ ᱥᱟᱨᱵᱷᱤᱥ ᱯᱟᱨᱥᱚᱱ ᱵᱟᱹᱪᱩᱜ ᱠᱚᱣᱟ, ᱟᱫᱚ ᱡᱟᱦᱟᱸᱭ ᱯᱩᱭᱥᱟᱹ ᱮᱢᱟ ᱞᱤᱧᱟ ᱠᱚ᱾ ᱛᱟᱨᱯᱚᱨᱮ ᱱᱚᱰᱮ ᱵᱟᱨᱤᱯᱚᱫᱟ ᱨᱮ ᱚᱲᱟᱜ ᱵᱷᱟᱲᱟ ᱠᱟᱛᱮ ᱞᱤᱧ ᱛᱟᱦᱮᱱ ᱠᱟᱱᱟ᱾ ᱡᱚᱢᱟᱜ ᱧᱩᱭᱟᱜ ᱦᱚᱸ ᱩᱱ ᱡᱚᱠᱷᱚᱱ ᱵᱟᱹᱪᱩᱜᱼᱟ᱾ ᱵᱟᱹᱦᱩ ᱥᱚᱠᱛᱚ ᱞᱟᱹᱭ ᱟᱹᱞᱤᱧᱟ, "ᱛᱮᱦᱮᱧ ᱦᱟᱱᱟ ᱟᱹᱜᱩᱭ ᱵᱤᱱ, ᱛᱮᱦᱮᱧ ᱱᱟᱦᱟ ᱟᱹᱜᱩᱭ ᱵᱤᱱ᱾" ᱛᱚ ᱩᱱ ᱡᱚᱠᱷᱚᱱ ᱩᱱᱟᱹᱝ ᱢᱚᱱᱮᱨᱮ ᱟᱹᱰᱤ ᱫᱩᱠ ᱞᱤᱧ ᱵᱩᱡᱷᱟᱹᱣ ᱠᱮᱜᱼᱟ, ᱠᱟᱹᱢᱤ ᱵᱟᱹᱞᱤᱧ ᱫᱟᱲᱮᱭᱟᱜ ᱠᱟᱱᱟ᱾ ᱠᱟᱹᱢᱤ ᱵᱟᱹᱞᱤᱧ ᱫᱟᱲᱮᱭᱟᱜ ᱠᱟᱱᱟ᱾ 2-3 ᱢᱟᱥ ᱢᱟᱱᱮ ᱠᱟᱹᱢᱤ ᱜᱮ ᱢᱤᱫᱴᱤᱡ ᱥᱮᱨᱮᱧ ᱵᱟᱝ ᱨᱤᱞᱤᱡᱽ ᱮᱱ ᱛᱟᱹᱞᱤᱧᱟ᱾ ᱚᱵᱚᱥᱥᱳᱭ ᱨᱤᱞᱤᱡᱚᱜ ᱠᱟᱱ ᱛᱟᱦᱮᱸᱫ, ᱡᱟᱦᱟᱸ ᱢᱟᱨᱮ ᱢᱟᱨᱮ ᱠᱚ ᱤᱫᱤ ᱞᱮᱫ ᱛᱟᱦᱮᱸᱫ, ᱡᱟᱦᱟᱸ ᱥᱮᱨᱮᱧ ᱠᱚ, ᱚᱱᱟ ᱠᱚ ᱨᱤᱞᱤᱡᱚᱜ ᱠᱟᱱ ᱛᱟᱦᱮᱸᱫ᱾ ᱚᱱᱟ ᱵᱟᱨᱭᱟ ᱟᱹᱰᱤ ᱫᱩᱠ ᱫᱤᱱ ᱛᱟᱦᱮᱸ ᱞᱮᱱᱟ᱾ ᱫᱤᱱ ᱛᱟᱦᱮᱸ ᱞᱮᱱᱟ᱾ ᱟᱪᱪᱷᱟ, ᱟᱹᱵᱤᱱᱟᱜ ᱞᱟᱭᱤᱯᱷ ᱨᱮ ᱡᱚᱛᱚ ᱠᱷᱚᱱ ᱢᱟᱨᱟᱝ ᱥᱩᱠ? ᱥᱩᱠ? ᱦᱳᱭ᱾ ᱥᱩᱠ ᱫᱚ ᱦᱩᱭᱩᱜ ᱠᱟᱱᱟ ᱛᱤᱥ ᱦᱚᱸ 10 ᱵᱳᱨᱰ ᱯᱚᱨᱤᱠᱠᱷᱟ ᱞᱤᱧ ᱯᱟᱥ ᱠᱮᱜᱼᱟ ᱞᱤᱧ᱾ ᱟᱪᱪᱷᱟ, ᱟᱪᱪᱷᱟ᱾ ᱟᱹᱞᱤᱧ ᱞᱤᱧ ᱵᱷᱟᱹᱵᱤᱛ ᱛᱟᱦᱮᱸ ᱞᱤᱧ ᱯᱷᱮᱞᱚᱜᱼᱟ ᱤᱝᱞᱤᱥ ᱨᱮ, ᱠᱤᱱᱛᱩ ᱞᱤᱧ ᱯᱟᱥ ᱠᱮᱜᱼᱟ᱾ ᱛᱟᱨᱯᱚᱨᱮ ᱟᱨ ᱢᱤᱫᱴᱤᱡ ᱥᱩᱠ ᱦᱩᱭᱩᱜ ᱠᱟᱱᱟ, ᱡᱟᱦᱟᱸ ᱛᱤᱥᱚᱜ ᱟᱹᱞᱤᱧ ᱨᱮᱱ ᱵᱤᱴᱤ ᱱᱚᱣᱟ ᱫᱷᱟᱹᱨᱛᱤ ᱨᱮ ᱦᱮᱡ ᱮᱱᱟ, ᱩᱱ ᱦᱤᱞᱳᱜ ᱟᱹᱰᱤ ᱜᱟᱱ ᱥᱩᱠ ᱞᱤᱧ ᱵᱩᱡᱷᱟᱹᱣ ᱞᱮᱫᱼᱟ᱾ ᱟᱪᱪᱷᱟ, ᱟᱪᱪᱷᱟ᱾ ᱛᱚ ᱱᱚᱣᱟ ᱵᱟᱨᱭᱟ ᱫᱚ ᱟᱹᱵᱤᱱᱟᱜ ᱥᱩᱠ? ᱦᱚᱸ᱾ ᱟᱪᱪᱷᱟ, ᱛᱚ ᱚᱱᱟ ᱢᱟ ᱠᱟᱛᱷᱟ ᱠᱟᱱᱟ᱾ ᱛᱚ ᱟᱹᱵᱤᱱ ᱡᱟᱦᱟᱸ ᱠᱤ ᱟᱹᱵᱤᱱᱟᱜ ᱡᱟᱦᱟᱸ ᱥᱮᱨᱮᱧ, ᱟᱹᱵᱤᱱᱟᱜ ᱵᱷᱚᱭᱮᱥ, ᱛᱚ ᱟᱹᱵᱤᱱ ᱵᱤᱱ ᱪᱟᱦᱟᱣᱟ, ᱢᱤᱫ ᱦᱚᱲ ᱪᱟᱦᱟᱣᱟ ᱡᱮ ᱟᱹᱵᱤᱱ, ᱤᱧ ᱱᱩᱭ ᱮᱠᱴᱟᱨ ᱫᱷᱚᱨᱚ ᱤᱧᱟᱹᱜ ᱵᱷᱚᱭᱮᱥ ᱪᱮᱛᱟᱱ ᱨᱮ ᱠᱟᱹᱢᱤᱭᱟ, ᱟᱪᱪᱷᱟ᱾ ᱛᱚ ᱵᱮᱥ ᱵᱩᱡᱷᱟᱹᱜᱼᱟ᱾ ᱚᱱᱠᱟ ᱚᱠᱚᱭ ᱥᱟᱱᱛᱟᱲ ᱮᱠᱴᱟᱨ ᱢᱮᱱᱟᱭᱟ ᱡᱟᱦᱟᱸᱭ ᱠᱷᱟᱹᱛᱤᱨ ᱠᱤ ᱥᱯᱮᱥᱟᱞ ᱟᱹᱵᱤᱱ ᱫᱷᱚᱨᱚ ᱯᱞᱮᱵᱮᱠ ᱥᱟᱱᱟ ᱵᱤᱱᱟ ᱛᱚ ᱩᱱᱤ ᱠᱷᱟᱹᱛᱤᱨ ᱵᱤᱱ ᱯᱞᱮᱵᱮᱠᱟ, ᱵᱟᱝᱠᱷᱟᱱ ᱟᱹᱵᱤᱱ ᱯᱷᱤᱞ ᱟᱹᱵᱤᱱ ᱠᱤ ᱱᱩᱭ ᱜᱮ, ᱱᱩᱭ ᱦᱩᱱᱟᱹᱝ ᱤᱧᱟᱹᱜ ᱥᱮᱨᱮᱧ ᱨᱮ ᱮᱠᱴᱤᱝ ᱠᱷᱟᱱ ᱤᱧᱟᱹᱜ ᱵᱷᱚᱭᱮᱥ ᱥᱟᱞᱟᱜ ᱟᱡᱟᱜ ᱵᱚᱰᱤ ᱞᱮᱝᱜᱩᱭᱮᱡᱽ ᱢᱮᱪᱤᱝᱚᱜᱼᱟ, ᱛᱚ ᱚᱱᱠᱟ ᱚᱠᱚᱭ ᱦᱤᱨᱳ ᱦᱮᱱᱟᱜ ᱠᱚᱣᱟ ᱟᱵᱚ ᱤᱱᱰᱟᱥᱴᱨᱤ ᱨᱮ? ᱚᱵᱚᱥᱥᱚ ᱢᱤᱫᱴᱤᱡ ᱠᱟᱛᱷᱟ ᱞᱤᱧ ᱞᱟᱹᱭᱟ᱾ ᱟᱹᱞᱤᱧ ᱫᱚ ᱥᱤᱝᱜᱟᱨ ᱠᱟᱱᱟᱞᱤᱧ᱾ ᱟᱹᱞᱤᱧ ᱫᱚ ᱡᱚᱛᱚ ᱟᱨᱴᱤᱥᱴ ᱠᱷᱟᱹᱛᱤᱨ ᱜᱮ᱾ ᱢᱟᱲᱟᱝ ᱚᱠᱚᱭ ᱚᱸᱰᱮ ᱦᱤᱨᱳᱜᱼᱟ, ᱚᱱᱟ ᱟᱞᱵᱟᱢ ᱨᱮ ᱚᱠᱚᱭ ᱦᱤᱨᱳᱜᱼᱟ, ᱟᱨ ᱩᱱᱤ ᱚᱠᱟ ᱞᱮᱠᱟᱱ ᱥᱮᱨᱮᱧ ᱞᱮᱠᱷᱟᱱ ᱩᱱᱤ ᱞᱟᱹᱜᱤᱫ ᱴᱷᱤᱠ ᱵᱩᱡᱷᱟᱹᱜᱼᱟ ᱚᱱᱟ ᱥᱮᱨᱮᱧ, ᱚᱱᱟ ᱦᱤᱥᱟᱹᱵ ᱛᱮᱞᱤᱧ ᱥᱮᱨᱮᱧ ᱞᱤᱧ ᱵᱮᱱᱟᱣᱟ ᱟᱨ ᱞᱤᱧ ᱮᱢᱟ ᱠᱚᱣᱟ᱾ ᱡᱩᱫᱤ ᱵᱚᱱ ᱞᱟᱹᱭᱟ ᱚᱱᱠᱟ ᱠᱷᱟᱱ ᱫᱚ ᱟᱹᱞᱤᱧ ᱵᱟᱰᱟᱭ ᱛᱩᱞᱩᱡ ᱫᱚ ᱚᱱᱠᱟ ᱠᱷᱟᱱ ᱫᱚ ᱞᱤᱢᱚᱱ, ᱛᱟᱨᱯᱚᱨᱮ ᱞᱚᱠᱷᱚᱱ ᱵᱷᱟᱭ, ᱛᱟᱨᱯᱚᱨᱮ ᱢᱚᱝᱜᱚᱞ ᱦᱟᱸᱥᱫᱟ, ᱟᱨ ᱛᱟᱨᱯᱚᱨᱮ ᱱᱤᱛᱚᱜ ᱨᱳᱢᱤᱭᱳ᱾ ᱯᱟᱠᱷᱟᱯᱟᱠᱷᱤ ᱩᱱᱠᱩ ᱠᱷᱟᱱ ᱵᱮᱥ ᱞᱤᱧ ᱵᱩᱡᱷᱟᱹᱜᱼᱟ᱾ ᱠᱤᱱᱛᱩ ᱚᱱᱟ ᱵᱟᱝᱠᱷᱟᱱ, ᱚᱱᱟ ᱵᱟᱝ ᱠᱟᱱᱟ ᱫᱚ ᱱᱟᱣᱟ ᱟᱨᱴᱤᱥᱴ ᱥᱮ ᱟᱨᱦᱚᱸ ᱚᱠᱚᱭ ᱟᱨᱴᱤᱥᱴ ᱵᱟᱠᱚ ᱠᱚᱨᱟᱣᱟ ᱢᱮᱱᱛᱮ ᱠᱟᱛᱷᱟ ᱵᱟᱝ ᱠᱟᱱᱟ᱾ ᱟᱠᱚ ᱦᱤᱥᱟᱹᱵ ᱛᱮ ᱥᱮᱨᱮᱧ ᱵᱮᱱᱟᱣ ᱦᱩᱭᱩᱜᱼᱟ᱾ ᱟᱠᱚᱣᱟᱜ ᱵᱚᱰᱤ ᱞᱮᱝᱜᱩᱭᱮᱡᱽ ᱥᱟᱶᱛᱮ ᱟᱹᱞᱤᱧᱟᱜ ᱵᱷᱚᱭᱮᱥ ᱢᱮᱪᱚᱜ ᱞᱮᱠᱟ ᱟᱹᱞᱤᱧ ᱚᱱᱠᱟ ᱥᱮᱨᱮᱧ ᱫᱚᱨᱠᱟᱨᱚᱜᱼᱟ᱾ ᱟᱪᱪᱷᱟ, ᱵᱚᱵᱤ ᱥᱤᱝ ᱫᱚ ᱡᱟᱹᱥᱛᱤ ᱤᱱᱴᱟᱨᱮᱥᱴ ᱫᱚ ᱚᱠᱟ ᱞᱮᱠᱟᱱᱟᱜ ᱥᱮᱨᱮᱧ ᱨᱮ ᱮᱢᱟᱭ? Modern traditional, semi traditional, rap song ᱠᱤ ᱨᱳᱢᱟᱱᱴᱤᱠ ᱥᱚᱝ? ᱮᱠᱪᱩᱭᱮᱞᱤ ᱥᱟᱹᱨᱤ ᱠᱟᱛᱷᱟ ᱞᱤᱧ ᱞᱟᱹᱭᱟ, ᱟᱹᱞᱤᱧᱟᱜ ᱯᱨᱚᱯᱷᱮᱥᱚᱱᱟᱞ ᱫᱚ ᱨᱮᱯ ᱛᱟᱦᱮᱸ ᱞᱮᱱᱟ᱾ ᱟᱪᱪᱷᱟ᱾ ᱚᱱᱟ ᱛᱮᱜᱮ ᱟᱹᱞᱤᱧ ᱠᱟᱹᱢᱤ ᱥᱟᱱᱟ ᱞᱤᱧ ᱛᱟᱦᱮᱸᱱ᱾ ᱛᱟᱯᱚᱨᱮ ᱟᱵᱚᱣᱟᱜ ᱤᱱᱰᱟᱥᱴᱨᱤ ᱨᱮᱞᱤᱧ ᱧᱮᱞ ᱠᱮᱜᱼᱟ, ᱟᱫᱚ ᱵᱟᱝᱟ, ᱱᱚᱰᱮ ᱫᱚ ᱴᱨᱟᱰᱤᱥᱚᱱᱟᱞ ᱠᱟᱹᱴᱤᱡ ᱫᱚᱨᱠᱟᱨᱚᱜ ᱜᱮᱭᱟ᱾ ᱛᱟᱯᱚᱨᱮ ᱴᱨᱟᱰᱤᱥᱚᱱᱟᱞ ᱥᱮᱨᱮᱧ ᱞᱤᱧ ᱵᱮᱱᱟᱣ ᱠᱮᱜᱼᱟ ᱢᱚᱰᱟᱨᱱ ᱢᱤᱠᱥ ᱠᱟᱛᱮ᱾ ᱟᱨ ᱛᱟᱯᱚᱨᱮ ᱦᱩᱭᱮᱱᱟ, ᱟᱨ ᱢᱤᱫᱴᱤᱡ ᱠᱟᱛᱷᱟ ᱦᱩᱭᱮᱱᱟ, ᱱᱚᱰᱮ ᱡᱮᱛᱠᱤ ᱵᱤ ᱯᱨᱚᱰᱭᱩᱥᱚᱨ ᱢᱮᱱᱟᱜ ᱠᱚᱣᱟ, ᱛᱚ ᱟᱠᱚ ᱢᱟ ᱡᱚᱛᱚ ᱨᱮᱯ ᱥᱮᱨᱮᱧ ᱤᱫᱤ ᱠᱟᱛᱮ ᱥᱮ ᱴᱨᱟᱰᱤᱥᱚᱱᱟᱞ ᱤᱫᱤ ᱠᱟᱛᱮ ᱢᱟ ᱵᱟᱠᱚ ᱥᱩᱴᱤᱝᱟ᱾ ᱥᱞᱳ ᱥᱮᱨᱮᱧ ᱦᱚᱸ ᱚᱠᱚᱭ ᱪᱚᱠᱚ ᱞᱟᱹᱭ ᱜᱮᱭᱟ᱾ ᱛᱚ ᱪᱚᱞᱚ, ᱥᱞᱳ ᱥᱮᱨᱮᱧ ᱦᱚᱸᱵᱚᱱ ᱵᱮᱱᱟᱣᱟ᱾ ᱟᱪᱪᱷᱟ, ᱟᱪᱪᱷᱟ, ᱵᱮᱥ ᱠᱟᱛᱷᱟ ᱠᱟᱱᱟ᱾ ᱛᱚ ᱱᱚᱣᱟ ᱠᱚᱜᱮ ᱛᱟᱦᱮᱸ ᱞᱮᱱᱟ᱾ ᱟᱨ ᱛᱚ ᱟᱹᱵᱤᱱ ᱢᱟ ᱥᱮᱨᱮᱧ ᱟᱹᱰᱤ ᱜᱟᱱ ᱵᱤᱱ ᱚᱞ ᱟᱠᱟᱫ ᱵᱚᱵᱤ ᱫᱟ᱾ ᱟᱪᱪᱷᱟ᱾ ᱛᱤᱥ ᱞᱚᱵᱷ ᱞᱮᱴᱟᱨ ᱵᱤᱱ ᱚᱞ ᱟᱠᱟᱫᱟ? ᱦᱚᱸ᱾ ᱟᱪᱪᱷᱟ, ᱴᱷᱤᱠ ᱜᱮᱭᱟ, ᱵᱟᱝᱟ, ᱱᱚᱣᱟ ᱫᱚ ᱱᱚᱝᱠᱟ ᱜᱤᱧ ᱠᱩᱞᱤ ᱞᱮᱫ ᱵᱤᱱᱟ᱾ ᱦᱚᱸ, ᱪᱮᱫᱟᱜ ᱵᱟᱝᱟ? ᱵᱚᱵᱤ ᱫᱟ, ᱟᱹᱵᱤᱱᱤᱡ ᱥᱟᱱᱛᱟᱲ ᱨᱮ, ᱟᱪᱪᱷᱟ᱾ ᱥᱟᱱᱛᱟᱲ ᱛᱮ ᱦᱮᱡ ᱯᱚᱨᱮ ᱟᱹᱵᱤᱱᱤᱡ ᱯᱷᱮᱵᱟᱨᱮᱴ ᱥᱤᱝᱜᱟᱨ ᱫᱚ ᱚᱠᱚᱭ ᱢᱮᱱᱟᱭᱟ? ᱯᱷᱮᱵᱟᱨᱮᱴ ᱫᱚ ᱟᱵᱚ ᱥᱤᱝᱨᱟᱹᱭ ᱫᱟ᱾ ᱥᱤᱝᱨᱟᱹᱭ ᱥᱚᱨᱮᱱ᱾ ᱦᱚᱸ, ᱟᱹᱠᱤᱱᱟᱜ ᱥᱮᱨᱮᱧ ᱥᱚᱠᱛᱚ ᱞᱤᱧ ᱠᱩᱥᱤᱭᱟᱜᱼᱟ, ᱟᱹᱠᱤᱱᱟᱜ ᱢᱤᱭᱩᱡᱤᱠ ᱠᱚᱢᱯᱳᱡᱽ ᱥᱚᱠᱛᱚ ᱞᱤᱧ ᱠᱩᱥᱤᱭᱟᱜᱼᱟ᱾ ᱟᱪᱪᱷᱟ᱾ ᱚᱱᱠᱟ ᱵᱟᱠᱚ ᱫᱟᱲᱮᱭᱟᱜᱼᱟ ᱚᱠᱚᱭ ᱦᱚᱸ᱾ ᱥᱤᱝᱨᱟᱹᱭ ᱥᱚᱨᱮᱱ ᱫᱚ᱾ ᱵᱟᱠᱚ ᱫᱟᱲᱮᱭᱟᱜᱼᱟ, ᱚᱠᱚᱭ ᱦᱚᱸ ᱴᱚᱠᱚᱨ ᱵᱟᱠᱚ ᱮᱢ ᱫᱟᱲᱮᱭᱟᱜᱼᱟ᱾ ᱥᱤᱝᱨᱟᱹᱭ ᱥᱚᱨᱮᱱ ᱛᱟᱹᱠᱤᱱ᱾ ᱦᱚᱸ᱾ ᱟᱹᱰᱤ ᱵᱷᱟᱹᱜᱤ ᱠᱟᱛᱷᱟ ᱠᱟᱱᱟ᱾ ᱛᱚ ᱟᱨ ᱢᱤᱭᱩᱡᱤᱠ ᱰᱟᱭᱨᱮᱠᱴᱚᱨ ᱟᱨ ᱚᱠᱚᱭ ᱠᱚᱵᱤᱱ ᱠᱩᱥᱤᱭᱟᱠᱚᱣᱟ? ᱢᱤᱭᱩᱡᱤᱠ ᱰᱟᱭᱨᱮᱠᱴᱚᱨ ᱪᱟᱸᱫᱟᱱ ᱵᱷᱟᱭ, ᱨᱟᱡᱩ ᱵᱷᱟᱭ, ᱟᱹᱠᱤᱱ ᱵᱟᱨ ᱦᱚᱲ᱾ ᱛᱟᱯᱚᱨᱮ ᱥᱤᱝᱨᱟᱭ ᱵᱷᱟᱭ, ᱚᱵᱚᱥᱥᱳᱭ ᱟᱹᱠᱤᱱ ᱥᱟᱞᱟᱜ ᱵᱟᱹᱞᱤᱧ ᱠᱟᱹᱢᱤ ᱠᱟᱜ᱾ ᱟᱨ ᱥᱤᱝᱨᱟᱭ ᱵᱷᱟᱭ, ᱪᱟᱸᱫᱟᱱ ᱵᱷᱟᱭ, ᱯᱟᱠᱷᱟᱯᱟᱠᱷᱤ ᱟᱹᱠᱤᱱ ᱫᱚ ᱚᱠᱚᱭ ᱦᱚᱸ ᱢᱟᱲᱟᱝ ᱛᱟᱭᱚᱢ ᱛᱟᱭᱱᱚᱢ ᱵᱟᱹᱧ ᱫᱟᱲᱮᱭᱟᱠᱤᱱᱟ᱾ ᱠᱤᱱᱛᱩ ᱯᱮ ᱦᱚᱲᱤᱧ ᱞᱟᱹᱭ ᱠᱮᱜᱼᱟ, ᱨᱟᱡᱩ ᱵᱷᱟᱭ, ᱥᱤᱝᱨᱟᱭ ᱵᱷᱟᱭ, ᱪᱟᱸᱫᱟᱱ ᱵᱷᱟᱭ᱾ ᱟᱪᱪᱷᱟ, ᱟᱹᱵᱤᱱ ᱱᱤᱛᱚᱝ ᱢᱤᱭᱩᱡᱤᱠ ᱵᱤᱱ ᱮᱢᱮᱜᱼᱟ᱾ ᱟᱪᱪᱷᱟ᱾ ᱱᱤᱛᱚᱝ ᱱᱤᱡᱮᱨ ᱦᱚᱸ ᱥᱴᱩᱰᱤᱭᱳ ᱵᱤᱱ ᱵᱮᱱᱟᱣᱮᱜᱼᱟ, ᱛᱚ ᱢᱤᱭᱩᱡᱤᱠ ᱠᱟᱹᱢᱤ ᱫᱚ ᱚᱠᱚᱭ ᱴᱷᱮᱱ ᱠᱷᱚᱱ ᱵᱤᱱ ᱪᱮᱫ ᱠᱮᱜᱼᱟ? ᱮᱠᱪᱩᱭᱮᱞᱤ ᱢᱤᱭᱩᱡᱤᱠ ᱠᱟᱹᱢᱤ ᱫᱚ ᱪᱟᱸᱫᱟᱱ ᱵᱷᱟᱭ᱾ ᱟᱹᱠᱤᱱ, ᱟᱹᱞᱤᱧ ᱞᱤᱧ ᱛᱤᱥᱚᱜ ᱥᱮᱨᱮᱧ ᱞᱤᱧ ᱵᱮᱱᱟᱣᱟ, ᱧᱮᱞ ᱠᱮᱜᱼᱟ ᱞᱤᱧ᱾ ᱫᱚ ᱢᱤᱫᱴᱤᱡ ᱥᱮᱨᱮᱧ ᱨᱮ, ᱥᱮᱨᱮᱧ ᱯᱩᱨᱵᱚ ᱨᱮ ᱪᱮᱫ ᱞᱮᱠᱟ ᱢᱤᱭᱩᱡᱤᱠ ᱮᱢ ᱞᱮᱠᱷᱟᱱ ᱚᱸᱰᱮ ᱢᱮᱪᱚᱜ ᱠᱟᱱᱟ ᱵᱷᱚᱭᱮᱥ ᱥᱟᱞᱟᱜ ᱛᱮ, ᱛᱟᱯᱚᱨᱮ ᱮᱱᱛᱨᱟ ᱨᱮ ᱟᱨᱦᱚᱸ ᱚᱠᱟ ᱞᱮᱠᱟ ᱵᱤᱱ ᱮᱢᱚᱜᱼᱟ, ᱛᱟᱯᱚᱨᱮ ᱢᱤᱭᱩᱡᱤᱠ ᱨᱮ ᱪᱮᱫ ᱪᱮᱫ ᱠᱚ ᱢᱮᱥᱟᱜ ᱠᱟᱱᱟ, ᱢᱮᱱᱟᱜᱼᱟ, ᱚᱱᱟ ᱡᱤᱱᱤᱥ ᱢᱮᱱᱟᱜᱼᱟ᱾ ᱡᱟᱦᱟᱸᱭ ᱢᱤᱭᱩᱡᱤᱠ ᱰᱟᱭᱨᱮᱠᱴᱚᱨ ᱠᱚᱠᱚ ᱵᱟᱰᱟᱭᱟ ᱪᱮᱫ ᱪᱮᱫ ᱠᱚ ᱢᱮᱥᱟᱜ ᱠᱟᱱᱟ, ᱛᱤᱱᱟᱹᱜ ᱴᱤ ᱴᱨᱟᱠ ᱪᱟᱞᱟᱜᱼᱟ, ᱚᱱᱟ ᱠᱚ ᱪᱟᱸᱫᱟᱱ ᱵᱷᱟᱭ ᱴᱷᱮᱱ ᱠᱷᱚᱱᱟᱜ ᱞᱤᱧ ᱵᱟᱰᱟᱭ ᱠᱟᱜ ᱞᱤᱧ᱾ ᱛᱚ ᱪᱟᱸᱫᱟᱱ ᱵᱷᱟᱭ ᱟᱹᱞᱤᱧ ᱨᱮᱱ ᱵᱷᱚᱜᱚᱵᱟᱱ ᱠᱟᱱᱟ ᱠᱤᱱ᱾ ᱟᱹᱠᱤᱱ ᱠᱷᱟᱹᱛᱤᱨ ᱟᱹᱞᱤᱧᱟᱜ ᱢᱮᱠᱥᱤᱢᱟᱢ ᱥᱮᱨᱮᱧ ᱟᱹᱞᱤᱧᱟᱜ ᱥᱩᱯᱟᱨ ᱦᱤᱴ ᱟᱠᱟᱱᱟ᱾ ᱥᱩᱯᱟᱨ ᱦᱤᱴ ᱞᱮᱠᱟ ᱦᱚᱲ ᱠᱚ ᱵᱟᱲᱟᱭ ᱟᱠᱟᱫ ᱠᱚ᱾ ᱟᱹᱠᱤᱱ ᱥᱟᱞᱟᱜ ᱟᱹᱞᱤᱧ ᱟᱹᱰᱤ ᱜᱟᱱ ᱞᱤᱧ ᱠᱟᱹᱢᱤ ᱠᱟᱜ᱾ ᱛᱚ ᱡᱟ ᱵᱷᱤ ᱦᱳᱠ, ᱨᱟᱡᱩ ᱵᱷᱟᱭ ᱵᱤ ᱚᱱᱠᱟᱜᱮ ᱟᱹᱠᱤᱱ ᱦᱚᱸ ᱟᱹᱰᱤ ᱜᱟᱱ ᱠᱤᱱ ᱦᱮᱞᱯ ᱟᱠᱟᱫ ᱞᱤᱧᱟ᱾ ᱟᱹᱠᱤᱱ ᱥᱟᱞᱟᱜ ᱡᱟᱦᱟᱸ ᱥᱮᱨᱮᱧ ᱞᱤᱧ ᱵᱮᱱᱟᱣ ᱟᱠᱟᱫ, ᱚᱱᱟ ᱠᱚᱦᱚᱸ ᱦᱤᱴ ᱠᱤᱪᱷᱩ ᱥᱮᱱ ᱟᱠᱟᱱ ᱜᱮᱭᱟ᱾ ᱛᱚ ᱟᱹᱵᱤᱱ ᱡᱟᱦᱟᱸᱭ ᱠᱷᱟᱹᱛᱤᱨ ᱩᱱᱟᱹᱜ ᱥᱟᱠᱥᱮᱥ ᱵᱤᱱ ᱧᱟᱢ ᱟᱠᱟᱫ, ᱡᱟᱦᱟᱸᱭ ᱡᱟᱦᱟᱸᱭ ᱦᱚᱲ ᱠᱚ ᱢᱮᱱᱟᱜ ᱠᱚᱣᱟ, ᱟᱹᱞᱤᱧ ᱢᱟ ᱵᱟᱹᱞᱤᱧ ᱵᱟᱲᱟᱭᱟ᱾ ᱦᱮᱸ᱾ ᱛᱚ ᱩᱱᱠᱩ ᱪᱮᱫ ᱵᱤᱱ ᱢᱮᱛᱟ ᱠᱚᱣᱟ, ᱡᱟᱦᱟᱸᱭ ᱚᱰᱤᱭᱮᱱᱥ ᱠᱚ ᱢᱮᱱᱟᱜ ᱠᱚᱣᱟ ᱭᱟ ᱟᱹᱵᱤᱱ ᱨᱮᱱ ᱯᱷᱮᱢᱤᱞᱤ ᱢᱮᱢᱵᱟᱨᱥ, ᱛᱚ ᱩᱱᱠᱩ ᱪᱮᱫ ᱥᱯᱮᱥᱟᱞᱤ ᱵᱤᱱ ᱢᱮᱛᱟ ᱠᱚᱣᱟ? ᱦᱮᱸ, ᱛᱚ ᱪᱟᱱᱫᱟᱱ ᱵᱷᱟᱭ, ᱨᱟᱡᱩ ᱵᱷᱟᱭ, ᱞᱤᱢᱚᱱ, ᱞᱚᱠᱷᱚᱱ ᱵᱷᱟᱭ, ᱢᱚᱝᱜᱚᱞ ᱵᱷᱟᱭ, ᱯᱚᱨᱟᱭᱱᱤ, ᱫᱮᱵᱤᱠᱟ, ᱡᱮᱛᱠᱤ ᱜᱮ ᱟᱹᱞᱤᱧ ᱥᱟᱞᱟᱜ ᱠᱚ ᱠᱟᱹᱢᱤ ᱠᱟᱜ, ᱟᱨᱦᱚᱸ ᱯᱟᱞᱮᱫ ᱚᱠᱚᱭᱟᱜ ᱧᱩᱛᱩᱢ ᱵᱟᱹᱞᱤᱧ ᱞᱟᱹᱭ ᱫᱟᱲᱮᱭᱟᱜ ᱠᱟᱱᱟ᱾ ᱦᱮᱸ᱾ ᱛᱚ ᱡᱮᱛᱠᱤ ᱟᱹᱞᱤᱧ ᱥᱟᱞᱟᱜ ᱠᱚ ᱠᱟᱹᱢᱤ ᱠᱟᱜ, ᱯᱨᱟᱭ ᱟᱹᱞᱤᱧᱟᱜ ᱥᱟᱠᱥᱮᱥ ᱪᱮᱛᱟᱱ ᱨᱮ ᱡᱚᱛᱚ ᱦᱚᱲ ᱠᱚᱣᱟᱜ ᱠᱟᱹᱴᱤᱡ ᱠᱟᱹᱴᱤᱡ ᱢᱟᱱᱮ ᱚᱵᱚᱫᱟᱱ ᱢᱮᱱᱟᱜᱼᱟ᱾ ᱡᱚᱛᱚ ᱦᱚᱲ ᱜᱮ ᱟᱨᱞᱤᱧ ᱢᱮᱱᱮᱫᱼᱟ, ᱡᱚᱛᱚ ᱦᱚᱲ ᱥᱟᱞᱟᱜ ᱜᱮ ᱱᱚᱝᱠᱟ ᱡᱤᱵᱚᱱ ᱵᱷᱳᱨ ᱠᱟᱹᱢᱤ ᱥᱟᱱᱟᱭᱮᱫ ᱞᱤᱧᱟ᱾ ᱛᱟᱯᱚᱨᱮ ᱡᱟᱦᱟᱸᱭ ᱱᱟᱣᱟ ᱟᱨᱴᱤᱥᱴ ᱠᱚ ᱦᱤᱡᱩᱜᱼᱟ, ᱩᱱᱠᱩ ᱥᱟᱞᱟᱜ ᱦᱚᱸ ᱠᱟᱹᱢᱤ ᱦᱩᱭᱩᱜ ᱜᱮᱭᱟ᱾ ᱛᱟᱯᱚᱨᱮ ᱦᱩᱭᱩᱜ ᱠᱟᱱᱟ, ᱡᱟᱦᱟᱸᱭ ᱵᱤ ᱱᱟᱣᱟ ᱠᱚᱲᱟ ᱥᱮ ᱠᱩᱲᱤ ᱜᱤᱫᱽᱨᱟᱹ ᱦᱤᱨᱳ ᱥᱮ ᱦᱤᱨᱳᱭᱤᱱ ᱥᱟᱱᱟᱭᱮᱫ ᱠᱚᱣᱟ, ᱦᱤᱡᱩᱜ ᱢᱟᱠᱚ, ᱠᱟᱹᱢᱤ ᱢᱟᱠᱚ, ᱵᱮᱥ ᱠᱟᱹᱢᱤ ᱢᱟᱠᱚ᱾ ᱟᱵᱚᱣᱟᱜ ᱤᱱᱰᱟᱥᱴᱨᱤ ᱨᱮ ᱱᱤᱛᱚᱜ ᱦᱚᱸ ᱟᱹᱰᱤᱜᱟᱱ ᱡᱟᱭᱜᱟ ᱯᱷᱟᱸᱠᱟ ᱢᱮᱱᱟᱜᱼᱟ᱾ ᱦᱤᱡᱩᱜ ᱢᱟᱠᱚ, ᱠᱟᱹᱢᱤ ᱢᱟᱠᱚ, ᱟᱨᱦᱚᱸ ᱵᱚᱱ, ᱦᱚᱸ, ᱟᱹᱰᱤᱜᱟᱱ ᱥᱯᱮᱥ ᱢᱮᱱᱟᱜᱼᱟ, ᱟᱨᱦᱚᱸ ᱵᱚᱱ ᱰᱮᱵᱷᱞᱚᱯᱟ᱾ ᱟᱵᱚᱣᱟᱜ ᱥᱚᱢᱟᱡᱽ ᱨᱮᱱᱟᱜ ᱥᱮᱨᱮᱧ ᱟᱨᱦᱚᱸ ᱡᱮᱢᱚᱱ ᱡᱟᱹᱥᱛᱤ ᱡᱟᱹᱥᱛᱤ ᱦᱚᱲ ᱧᱮᱞ ᱢᱟᱠᱚ᱾ ᱟᱪᱪᱷᱟ ᱵᱚᱵᱤ ᱫᱟ, ᱟᱹᱵᱤᱱ ᱢᱟ ᱥᱟᱱᱛᱟᱲ ᱨᱮᱭᱟᱜ ᱥᱮᱨᱮᱧ ᱞᱤᱨᱤᱠᱥ ᱡᱚᱛᱚ ᱵᱤᱱ ᱪᱮᱫ ᱠᱮᱭᱟ, ᱱᱤᱛᱚᱜ ᱢᱤᱭᱩᱡᱤᱠ ᱵᱤᱱ ᱮᱢᱮᱜᱼᱟ᱾ ᱛᱚ ᱦᱤᱡᱩᱜ ᱠᱟᱱ ᱫᱤᱱ ᱨᱮ ᱪᱮ ᱯᱟᱪᱮᱫ ᱪᱚᱵᱤᱱ ᱪᱮᱫ ᱟᱠᱟᱫ ᱪᱚ ᱵᱟᱝ ᱪᱚ, ᱛᱚ ᱛᱩᱢᱫᱟᱜ ᱴᱟᱢᱟᱠ ᱨᱩ ᱫᱚᱵᱤᱱ ᱪᱮᱫ ᱟᱠᱟᱫ ᱪᱮ ᱵᱟᱝ? ᱛᱩᱢᱫᱟᱜ ᱴᱟᱢᱟᱠ ᱫᱚ ᱚᱵᱚᱥᱥᱚ ᱛᱤ ᱛᱮ ᱵᱟᱹᱞᱤᱧ ᱥᱟᱰᱮ ᱟᱠᱟᱫ, ᱠᱤᱱᱛᱩ FL studio ᱛᱮᱞᱤᱧ ᱵᱮᱱᱟᱣ ᱫᱟᱲᱮᱭᱟᱜᱼᱟ ᱚᱱᱟ᱾ ᱟᱪᱪᱷᱟ, ᱟᱪᱪᱷᱟ᱾ ᱚᱱᱟ ᱥᱟᱣᱩᱱᱰ ᱞᱤᱧ ᱵᱮᱱᱟᱣ ᱫᱟᱲᱮᱭᱟᱜᱼᱟ᱾ ᱟᱪᱪᱷᱟ, ᱟᱪᱪᱷᱟ, ᱟᱹᱰᱤ ᱵᱷᱟᱹᱜᱤ ᱠᱟᱛᱷᱟ᱾ ᱛᱚ ᱟᱹᱰᱤ ᱵᱮᱥ, ᱛᱮᱦᱮᱧᱟᱜ ᱤᱱᱴᱟᱨᱵᱷᱤᱭᱩ ᱱᱚᱰᱮ ᱜᱮ ᱮᱱᱰ ᱦᱩᱭᱩᱜᱼᱟ᱾ ᱦᱮᱸ᱾ ᱛᱚ ᱟᱹᱰᱤ ᱢᱚᱛᱞᱚᱵ ᱵᱤᱡᱤ ᱥᱤᱰᱤᱭᱩᱞ ᱠᱷᱚᱱ ᱴᱟᱭᱤᱢ ᱠᱤᱱ ᱮᱢ ᱠᱮᱜᱼᱟ ᱵᱚᱵᱤ ᱫᱟ ᱛᱟᱹᱠᱤᱱ, ᱚᱱᱟ ᱠᱷᱟᱹᱛᱤᱨ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱛᱚᱛᱷᱟᱯᱤ ᱡᱟᱦᱟᱸ ᱛᱤᱱᱟᱹᱜ ᱴᱟᱭᱤᱢ ᱠᱤᱱ ᱮᱢ ᱟᱠᱟᱫ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱛᱚ ᱟᱹᱰᱤ ᱟᱹᱰᱤ ᱥᱟᱨᱦᱟᱣ ᱟᱹᱵᱤᱱ ᱦᱚᱸ ᱟᱹᱞᱤᱧ ᱴᱟᱭᱤᱢ ᱮᱢ ᱵᱟᱠᱷᱨᱟ᱾ ᱟᱨ ᱡᱟᱦᱟᱸᱭ ᱚᱰᱤᱭᱮᱱᱥ ᱠᱚ ᱢᱮᱱᱟᱜ ᱯᱮᱭᱟ, ᱱᱚᱝᱠᱟ ᱜᱮ ᱫᱩᱞᱟᱹᱲ ᱮᱢᱟ ᱟᱹᱠᱤᱱ ᱯᱮ, ᱟᱨ ᱟᱹᱠᱤᱱᱟᱜ ᱥᱮᱨᱮᱧ ᱪᱮᱛᱟᱱ ᱨᱮ, ᱟᱹᱠᱤᱱᱟᱜ ᱢᱤᱭᱩᱡᱤᱠ ᱪᱮᱛᱟᱱ ᱨᱮ, ᱞᱤᱨᱤᱠᱥ ᱪᱮᱛᱟᱱ ᱨᱮ᱾ ᱟᱨ ᱵᱮᱝᱜᱚᱞ ᱯᱟᱦᱴᱟ ᱠᱷᱚᱱ ᱟᱹᱰᱤ ᱜᱟᱱ, ᱟᱹᱰᱤ ᱫᱷᱟᱣ ᱞᱤᱧ ᱟᱸᱡᱚᱢ ᱟᱠᱟᱫ, ᱟᱹᱵᱤᱱ ᱨᱮᱱ ᱡᱟᱹᱥᱛᱤ ᱯᱷᱮᱱᱥ ᱵᱮᱝᱜᱚᱞ ᱨᱮ ᱢᱮᱱᱟᱜ ᱠᱚᱣᱟ᱾ ᱛᱚ ᱩᱱᱠᱩ ᱠᱚ ᱵᱟᱠᱷᱨᱟ ᱟᱨ ᱪᱮᱫ ᱵᱤᱱ ᱢᱮᱛᱟ ᱠᱚᱣᱟ ᱠᱤ ᱯᱷᱮᱱᱥ ᱩᱱᱟᱹᱜ ᱫᱩᱞᱟᱹᱲ ᱠᱚ ᱮᱢᱟ ᱦᱟᱵᱤᱱ ᱠᱟᱱᱟ, ᱟᱨ ᱫᱩᱞᱟᱹᱲ ᱢᱟ ᱦᱟᱢᱮᱥᱟ ᱜᱮ ᱠᱚ ᱮᱢᱟ ᱦᱟᱵᱤᱱᱟ᱾ ᱛᱚ ᱤᱧ ᱯᱟᱦᱴᱟ ᱠᱷᱚᱱ ᱦᱚᱸ ᱚᱱᱟᱜᱮ ᱢᱮᱱ ᱟᱹᱞᱤᱧ ᱡᱮ ᱡᱟᱭᱡᱩᱜᱽ ᱱᱚᱝᱠᱟ ᱜᱮ ᱥᱮᱨᱮᱧ ᱵᱮᱱᱟᱣ ᱵᱤᱱ, ᱟᱨ ᱱᱚᱝᱠᱟ ᱜᱮ ᱧᱩᱛᱩᱢ ᱟᱵᱚᱣᱟᱜ ᱤᱱᱰᱟᱥᱴᱨᱤᱭᱟᱜ ᱟᱹᱵᱤᱱᱟᱜ ᱪᱮᱛᱟᱱ ᱥᱮᱫ ᱤᱫᱤ ᱵᱤᱱ᱾ ᱛᱚ ᱟᱨ ᱥᱟᱨᱦᱟᱣ ᱦᱚᱸᱞᱤᱧ ᱮᱢᱟ ᱦᱟᱵᱤᱱᱟ ᱡᱮ ᱛᱮᱦᱮᱧ ᱴᱟᱭᱤᱢ ᱵᱤᱱ ᱮᱢᱟ ᱦᱟᱫ ᱞᱤᱧᱟ᱾ ᱛᱚ ᱟᱹᱵᱤᱱ ᱟᱨ ᱪᱮᱫ? ᱟᱨ ᱡᱚᱛᱚ ᱦᱚᱲ ᱜᱮ ᱟᱹᱞᱤᱧ ᱞᱤᱧ ᱪᱟᱦᱟᱜᱼᱟ, ᱡᱟᱦᱟᱸ ᱥᱮᱨᱮᱧ ᱞᱤᱧ ᱵᱮᱱᱟᱜᱼᱟ, ᱱᱚᱣᱟ ᱫᱚ ᱥᱮᱨᱮᱧ ᱫᱚ ᱟᱹᱞᱤᱧ ᱵᱟᱠᱷᱨᱟ ᱫᱚ ᱵᱟᱹᱞᱤᱧ ᱵᱮᱱᱟᱜᱼᱟ, ᱟᱵᱚᱨᱮᱱ ᱡᱚᱛᱚ ᱯᱟᱵᱽᱞᱤᱠ ᱠᱚ ᱵᱟᱠᱷᱨᱟ ᱞᱤᱧ ᱵᱮᱱᱟᱜᱼᱟ᱾ ᱡᱟᱦᱟᱸ ᱨᱮ ᱥᱮᱨᱮᱧ ᱨᱮ ᱦᱚᱭᱛᱳ ᱠᱟᱹᱴᱤᱡ ᱠᱟᱹᱴᱤᱡ ᱡᱩᱫᱤ ᱱᱟᱥᱮᱱᱟᱜ ᱵᱷᱩᱞ ᱛᱟᱦᱮᱱ ᱠᱟᱱᱟ ᱥᱮ ᱪᱮᱫ ᱠᱚ ᱛᱟᱦᱮᱱ ᱠᱟᱱᱟ, ᱠᱷᱟᱱ ᱟᱹᱞᱤᱧ ᱞᱤᱧ ᱪᱟᱦᱟᱣᱟ ᱱᱚᱣᱟ ᱠᱚ ᱪᱮᱫ ᱞᱮᱠᱟ ᱵᱮᱥ ᱫᱷᱟᱨᱟᱛᱮ ᱵᱮᱱᱟᱜ ᱢᱟ, ᱚᱱᱟᱞᱤᱧ ᱪᱟᱦᱟᱣᱮᱫᱼᱟ᱾ ᱟᱨ ᱡᱟᱦᱟᱸᱭ ᱵᱤ ᱯᱷᱮᱱᱥ, ᱡᱟᱦᱟᱸᱭ ᱵᱤ ᱟᱹᱞᱤᱧ ᱠᱚ ᱟᱹᱲᱤᱥᱟᱞᱤᱧ ᱠᱟᱱᱟ ᱥᱮ ᱠᱚ ᱠᱩᱥᱤᱭᱟᱞᱤᱧ ᱠᱟᱱᱟ, ᱟᱹᱞᱤᱧ ᱫᱚ ᱡᱚᱛᱚ ᱜᱮᱞᱤᱧ ᱠᱩᱥᱤᱭᱟᱠᱚᱣᱟ᱾ ᱟᱨ ᱡᱚᱛᱚ ᱦᱚᱲ ᱠᱚ ᱵᱟᱠᱷᱨᱟ ᱜᱮ, ᱟᱹᱞᱤᱧ ᱫᱚ ᱯᱟᱵᱽᱞᱤᱠ ᱵᱟᱠᱷᱨᱟ ᱜᱮ ᱟᱹᱞᱤᱧ ᱫᱚ᱾ ᱟᱪᱪᱷᱟ, ᱟᱪᱪᱷᱟ᱾ ᱟᱹᱰᱤ ᱵᱷᱟᱹᱜᱤ ᱠᱟᱛᱷᱟ ᱠᱤᱱ ᱞᱟᱹᱭ ᱠᱮᱜᱼᱟ ᱵᱚᱵᱤ ᱫᱟ ᱛᱟᱹᱠᱤᱱ ᱢᱩᱪᱟᱹᱫ ᱨᱮ᱾ ᱛᱚ ᱟᱯᱮ ᱠᱚ ᱵᱟᱠᱷᱨᱟ ᱜᱮ ᱟᱹᱠᱤᱱ, ᱟᱯᱮ ᱠᱚ ᱵᱟᱠᱷᱨᱟ ᱜᱮ ᱟᱹᱞᱤᱧ᱾ ᱛᱚ ᱟᱨ ᱤᱱᱟᱹᱜ ᱜᱮ ᱛᱮᱦᱮᱧᱟᱜ ᱤᱱᱴᱟᱨᱵᱷᱤᱭᱩ᱾ ᱛᱚ ᱱᱮᱠᱥᱴ ᱟᱨ ᱢᱤᱫ ᱫᱤᱱ ᱡᱟᱦᱟᱸ ᱛᱤᱥ ᱱᱟᱜ ᱫᱷᱚᱨᱚ ᱦᱩᱭᱮᱱᱟ, ᱟᱹᱞᱤᱧ ᱢᱟ ᱢᱮᱱᱟᱜ ᱞᱤᱧ ᱜᱮᱭᱟ ᱤᱱᱰᱟᱥᱴᱨᱤ ᱨᱮ ᱱᱟᱜ, ᱠᱚᱱᱴᱤᱱᱤᱭᱩ ᱤᱱᱴᱟᱨᱵᱷᱤᱭᱩ ᱤᱫᱤ ᱦᱩᱭᱩᱜ ᱜᱮᱭᱟ ᱱᱟᱜ, ᱟᱨ ᱢᱤᱫ ᱫᱤᱱ ᱱᱟᱜ ᱵᱚᱱ ᱧᱟᱯᱟᱢ ᱜᱮᱭᱟ, ᱧᱟᱯᱟᱢᱚᱜ ᱜᱮᱭᱟ ᱱᱟᱜ ᱵᱚᱱ ᱵᱚᱵᱤ ᱥᱤᱝ ᱛᱟᱹᱠᱤᱱ ᱥᱟᱞᱟᱜ᱾ ᱛᱚ ᱱᱚᱣᱟ ᱵᱷᱤᱰᱤᱭᱳ ᱧᱮᱞ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱮᱠᱥᱴ ᱤᱱᱴᱟᱨᱵᱷᱤᱭᱩ ᱣᱮᱴ ᱯᱮ᱾ ᱟᱨ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱵᱚᱵᱤ ᱫᱟ ᱛᱟᱹᱠᱤᱱ ᱟᱨ ᱟᱹᱞᱤᱧ ᱵᱟᱨᱟᱵᱟᱹᱨᱤ ᱛᱮ ᱫᱩᱞᱟᱹᱲ ᱮᱢᱟ ᱦᱟᱹᱞᱤᱧ ᱵᱤᱱ᱾ ᱮᱢᱟ ᱦᱟᱹᱞᱤᱧ ᱫᱚ ᱵᱟᱝ, ᱮᱢᱟ ᱦᱟᱞᱮ, ᱦᱟᱹᱞᱤᱧ ᱯᱮ ᱢᱮᱱᱛᱮ ᱟᱥᱟ᱾ ᱛᱚ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮ ᱮᱱᱰ ᱮᱜᱼᱟ᱾ ᱢᱟ ᱛᱚᱵᱮ ᱠᱷᱟᱱ ᱡᱚᱦᱟᱨ ᱜᱮ᱾ ᱡᱚᱦᱟᱨ ᱜᱮ᱾